ᱡᱮ ᱟᱢ ᱰᱟᱹᱱ ᱥᱟᱵ ᱠᱟᱛᱮᱫ ᱥᱮ ᱰᱟᱹᱱ ᱥᱟᱵ ᱠᱷᱟᱹᱛᱤᱨ ᱛᱮ ᱟᱢ ᱢᱤᱫᱴᱟᱝ ᱥᱤᱨᱯᱟᱹ ᱦᱚᱸᱢ ᱧᱟᱢ ᱠᱮᱫᱟ᱾ ᱮᱱᱠᱷᱟᱱ ᱱᱚᱣᱟ ᱫᱚ ᱚᱠᱟ ᱞᱮᱠᱟ, ᱪᱮᱫ ᱠᱚᱢ ᱠᱚᱧ ᱜᱚᱲᱚ ᱟᱠᱚ ᱠᱟᱱᱟ᱾ ᱱᱤᱱᱟᱹᱜ ᱫᱷᱟᱹᱵᱤᱡ ᱤᱧᱟᱹᱜ ᱚᱲᱟᱜ ᱨᱤᱧ ᱟᱹᱜᱩ ᱥᱮᱴᱮᱨᱮᱫ ᱠᱚᱣᱟ᱾ ᱤᱧᱟᱹᱜ ᱚᱲᱟᱜ ᱨᱮ ᱟᱹᱜᱩ ᱥᱮᱴᱮᱨ ᱠᱟᱛᱮ ᱛᱟᱦᱮᱸ ᱠᱟᱛᱮ ᱩᱱᱠᱩ ᱴᱨᱤᱴᱢᱮᱱᱴ᱾ ᱟᱫᱚ ᱟᱵᱚᱨᱮᱱ ᱠᱤᱪᱷᱩ ᱜᱟᱱ ᱤᱭᱩᱴᱩᱵᱟᱨ ᱠᱚᱫᱚ ᱟᱵᱚ ᱥᱟᱱᱛᱟᱲ ᱥᱚᱢᱟᱡᱽ ᱨᱮᱱ ᱟᱭᱳ ᱦᱚᱲ ᱰᱟᱹᱱ, ᱡᱩᱜᱤᱱ, ᱵᱷᱩᱛ, ᱪᱩᱲᱤᱱ ᱠᱚ ᱢᱮᱱ ᱠᱟᱛᱮ ᱠᱚ ᱞᱟᱹᱭᱫᱟ ᱡᱮ ᱵᱟᱝᱢᱟ ᱚᱱᱟ ᱜᱟᱹᱰᱤ ᱪᱮᱛᱟᱱ ᱨᱮᱠᱚ ᱩᱰᱟᱹᱜ ᱠᱟᱱᱟ᱾ ᱩᱱ ᱚᱠᱛᱚ ᱠᱚ ᱛᱩᱧ ᱜᱷᱟᱹᱞ ᱟᱠᱟᱫᱮᱭᱟ ᱱᱩᱭ ᱟᱭᱳ ᱦᱚᱲ᱾ 500 ᱨᱮᱭᱟᱜ, 500 ᱨᱮᱭᱟᱜ, 500 ᱨᱮᱭᱟᱜ᱾ ᱛᱤᱢᱤ ᱥᱮᱨᱮ ᱜᱚᱴᱮ ᱛᱟᱴᱩ ᱫᱟ ᱵᱚᱞᱟ᱾ रंडौद थाना क्षेत्र के दक्षिण खंड में डाइन के संदेह में एक वृद्ध आदिवासी महिला पर अत्याचार की घटना से इलाके में सनसनी फैल ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱡᱟᱦᱟᱸ ᱞᱮᱠᱟ ᱵᱟᱲᱟᱭᱚᱜ ᱠᱟᱱᱟ ᱡᱮ ᱰᱟᱹᱱ ᱥᱟᱵ ᱠᱟᱛᱮᱫ ᱦᱚᱸ ᱥᱤᱨᱯᱟᱹ ᱠᱚ ᱧᱟᱢ ᱜᱮᱭᱟ, ᱱᱚᱝᱠᱟ ᱜᱮ ᱢᱤᱫ ᱠᱷᱚᱵᱚᱨ ᱵᱚᱱ ᱵᱟᱲᱟᱭ ᱫᱟᱲᱮ ᱠᱟᱫᱟ᱾ ᱟᱨ ᱛᱮᱦᱮᱧ ᱡᱟᱦᱟᱸ ᱴᱚᱯᱤᱠ ᱤᱫᱤ ᱠᱟᱛᱮ ᱵᱚᱱ ᱜᱟᱞᱢᱟᱨᱟᱣ ᱞᱟᱹᱜᱤᱫ, ᱟᱹᱰᱤ ᱥᱮᱱᱥᱤᱴᱤᱵᱷ, ᱚᱱᱟ ᱥᱟᱶᱛᱮ ᱟᱹᱰᱤ ᱠᱚᱱᱴᱨᱳᱵᱷᱟᱨᱥᱤᱭᱟᱞ ᱴᱚᱯᱤᱠ ᱠᱟᱱᱟ᱾ ᱱᱚᱣᱟ ᱤᱫᱤ ᱠᱟᱛᱮ ᱢᱤᱫ ᱟᱹᱰᱤ ᱢᱟᱨᱟᱝ ᱠᱚᱱᱴᱨᱳᱵᱷᱟᱨᱥᱤ ᱦᱚᱸ ᱛᱮᱭᱟᱨ ᱟᱠᱟᱱᱟ᱾ ᱟᱹᱰᱤ ᱜᱟᱱ ᱡᱟᱭᱜᱟ ᱨᱮ ᱱᱚᱝᱠᱟ ᱦᱚᱸ ᱧᱮᱞ ᱟᱠᱟᱱᱟ ᱡᱮ ᱰᱟᱹᱱ ᱧᱮᱞ ᱠᱟᱛᱮ ᱦᱚᱲ ᱠᱚᱠᱚ ᱫᱟᱞ ᱜᱚᱡ ᱟᱠᱟᱫ ᱠᱚᱣᱟ, ᱟᱨ ᱰᱟᱹᱱ ᱢᱮᱱ ᱠᱟᱛᱮ ᱦᱚᱲ ᱠᱚ ᱞᱟᱜᱟ ᱩᱰᱩᱝ ᱟᱠᱟᱫ ᱠᱚᱣᱟ ᱠᱚ᱾ ᱚᱱᱟ ᱡᱟᱭᱜᱟ ᱠᱚᱨᱮ ᱦᱚᱸ ᱨᱚᱵᱤᱱ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ ᱟᱨ ᱱᱤᱛ ᱢᱤᱫ ᱥᱤᱨᱯᱟᱹ ᱦᱚᱸᱠᱤᱱ ᱧᱟᱢ ᱟᱠᱟᱫᱟ, ᱚᱱᱟᱴᱟᱜ ᱡᱟᱦᱟᱸ ᱫᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱮᱱᱠᱷᱟᱱ ᱪᱤᱠᱟᱹ ᱞᱮᱠᱟᱛᱮ ᱥᱤᱨᱯᱟᱹ ᱠᱤᱱ ᱧᱟᱢ ᱠᱮᱫᱟ, ᱪᱮᱫ ᱚᱠᱟ ᱞᱮᱠᱟ ᱯᱨᱚᱥᱮᱥ ᱛᱟᱦᱮᱸ ᱠᱟᱱᱟ, ᱟᱨ ᱪᱮᱫ ᱠᱚᱠᱤᱱ ᱠᱟᱹᱢᱤᱭᱮᱫᱟ ᱠᱤᱱ, ᱚᱠᱟ ᱚᱠᱟ ᱠᱚᱨᱮ ᱥᱮᱴᱮᱨᱚᱜ ᱠᱟᱱᱟ ᱠᱤᱱ, ᱥᱟᱱᱟᱢᱟᱜ ᱵᱚᱱ ᱵᱟᱲᱟᱭᱟ᱾ ᱱᱚᱣᱟ ᱪᱮᱱᱮᱞ ᱨᱮ ᱜᱚᱢᱠᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱹᱜᱩᱱ ᱫᱟᱨᱟᱢ, ᱥᱟᱶᱛᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱥᱟᱹᱜᱩᱱ ᱟᱹᱭᱩᱵ ᱵᱮᱲᱟ ᱨᱮᱱᱟᱜ ᱥᱟᱹᱜᱩᱱ ᱡᱚᱦᱟᱨ ᱤᱧ ᱵᱟᱲᱟᱭ ᱦᱚᱪᱚᱭᱮᱫ ᱵᱚᱱᱟ᱾ ᱫᱮᱵᱟᱥᱤᱥ ᱵᱟᱹᱵᱩ, ᱠᱩᱠᱞᱤ ᱟᱹᱰᱤ ᱱᱟᱯᱟᱭ ᱜᱮᱢ ᱮᱠᱟᱞ, ᱫᱚᱦᱚ ᱠᱮᱫᱟ᱾ ᱠᱩᱠᱞᱤ ᱢᱟ ᱛᱟᱦᱮᱱ ᱜᱮᱭᱟ᱾ ᱦᱮᱸ, ᱡᱟᱦᱟᱸ ᱞᱮᱠᱟ ᱯᱷᱮᱥᱵᱩᱠ ᱯᱳᱥᱴ, ᱱᱚᱣᱟ ᱥᱟᱶᱛᱮ ᱮᱴᱟᱜ ᱮᱴᱟᱜ ᱯᱳᱥᱴ ᱠᱚᱛᱮ ᱞᱮ ᱵᱟᱲᱟᱭ ᱠᱮᱫᱟᱞᱮ ᱡᱮ ᱟᱢ ᱰᱟᱹᱱ ᱥᱟᱵ ᱠᱟᱛᱮᱫ ᱥᱮ ᱰᱟᱹᱱ ᱥᱟᱵ ᱠᱷᱟᱹᱛᱤᱨ ᱛᱮ ᱟᱢ ᱢᱤᱫᱴᱟᱝ ᱥᱤᱨᱯᱟᱹ ᱦᱚᱸᱢ ᱧᱟᱢ ᱠᱮᱫᱟ᱾ ᱮᱱᱠᱷᱟᱱ ᱱᱚᱣᱟ ᱫᱚ ᱚᱠᱟ ᱞᱮᱠᱟ, ᱪᱮᱫ ᱠᱚᱢ ᱠᱟᱹᱢᱤᱭᱮᱫᱟ, ᱪᱮᱫ ᱵᱮᱯᱟᱨ, ᱠᱟᱹᱴᱤᱡ ᱞᱟᱹᱭ ᱟᱞᱮᱢ᱾ ᱟᱨ ᱱᱚᱝᱠᱟ ᱦᱚᱸ ᱡᱮ ᱦᱩᱭ ᱫᱟᱲᱮᱭᱟᱜᱼᱟ, ᱟᱨ ᱱᱚᱣᱟ ᱦᱚᱸ ᱥᱟᱹᱨᱤ ᱠᱟᱛᱷᱟ, ᱵᱟᱞᱮ ᱯᱟᱹᱛᱭᱟᱹᱜ ᱠᱟᱱᱟ ᱡᱮ ᱱᱚᱝᱠᱟ ᱦᱩᱭ ᱫᱟᱲᱮᱭᱟᱜᱼᱟ᱾ ᱮᱠᱟᱞ, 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 ᱮᱠᱟᱞ ᱥᱟᱹᱨᱤ ᱠᱟᱛᱷᱟ, ᱟᱹᱰᱤ ᱡᱚᱛᱷᱟᱛ ᱠᱩᱠᱞᱤ᱾ ᱟᱹᱰᱤ ᱜᱟᱱ ᱵᱚ ᱵᱟᱲᱟᱭ ᱜᱮᱭᱟ, ᱱᱚᱣᱟ ᱢᱟᱲᱟᱝ ᱨᱮᱦᱚᱸ ᱱᱚᱝᱠᱟ ᱰᱟᱹᱱ ᱥᱟᱵ ᱵᱟᱠᱷᱨᱟ ᱥᱮ ᱡᱟᱦᱟᱸᱭ ᱰᱟᱹᱱ ᱠᱚ ᱧᱩᱢᱮᱫ ᱠᱚᱣᱟ, ᱚᱡᱷᱟ ᱠᱩᱢᱵᱽᱲᱩ, ᱥᱚᱠᱷᱟ, ᱡᱟᱱ ᱜᱩᱨᱩ, ᱱᱩᱠᱩ ᱦᱚᱛᱮᱡ ᱛᱮ᱾ ᱟᱨ ᱱᱚᱣᱟ ᱠᱚ ᱦᱚᱛᱮᱡ ᱛᱮ ᱛᱤᱦᱤᱧ ᱠᱷᱚᱱ 23 ᱥᱮᱨᱢᱟ ᱢᱟᱲᱟᱝ ᱠᱷᱚᱱᱤᱧ ᱠᱟᱹᱢᱤᱭᱮᱫᱼᱟ᱾ ᱞᱟᱹᱭ ᱫᱚ ᱥᱟᱞ 2000 ᱥᱟᱞ ᱠᱷᱚᱱᱟᱜ ᱤᱧᱟᱹᱜ ᱱᱚᱣᱟ ᱞᱟᱹᱲᱦᱟᱹᱭ, ᱱᱚᱣᱟ ᱠᱟᱹᱢᱤ, ᱱᱚᱣᱟ ᱤᱫᱤ ᱠᱟᱛᱮ ᱦᱩᱫᱤᱥ ᱩᱭᱦᱟᱹᱨ, ᱤᱫᱤ ᱠᱟᱛᱮ ᱞᱟᱹᱲᱦᱟᱹᱭ ᱤᱧ ᱡᱟᱹᱨᱤᱧ ᱫᱚᱦᱚ ᱞᱮᱫᱼᱟ᱾ ᱟᱨ ᱚᱱᱟ ᱨᱮᱱᱟᱜ ᱜᱮ ᱛᱤᱦᱤᱧ ᱡᱟᱦᱟᱸ ᱚᱱᱟ ᱥᱤᱨᱯᱟᱹ ᱵᱟᱠᱷᱨᱟᱢ ᱞᱟᱹᱭ ᱠᱮᱫ ᱛᱟᱞᱟᱝᱟ, ᱛᱤᱦᱤᱧ 23 ᱥᱮᱨᱢᱟ ᱛᱟᱭᱚᱢ ᱱᱚᱣᱟ ᱨᱮᱱᱟᱜ ᱢᱟᱹᱱ, ᱱᱚᱣᱟ ᱨᱮᱱᱟᱜ ᱚᱨᱡᱚ, ᱠᱟᱹᱢᱤ ᱨᱮᱱᱟᱜ, ᱚᱱᱟ ᱨᱮᱱᱟᱜ ᱚᱨᱡᱚ ᱠᱚ ᱛᱤᱦᱤᱧ ᱤᱧ ᱠᱚ ᱥᱚᱝ ᱠᱟᱛᱮᱱ ᱠᱚ ᱮᱢᱟ ᱟᱠᱟᱫᱤᱧᱟ ᱥᱤᱨᱯᱟᱹ ᱞᱮᱠᱟᱛᱮ᱾ ᱱᱚᱣᱟ ᱥᱤᱨᱯᱟᱹ ᱫᱚ ᱟᱹᱰᱤ ᱢᱟᱨᱟᱝ ᱟᱜ ᱢᱤᱫᱴᱮᱱ ᱥᱤᱨᱯᱟᱹ ᱠᱟᱱᱟ, ᱡᱟᱦᱟᱸ ᱫᱚ ᱟᱵᱚ ᱵᱷᱟᱨᱚᱛ ᱫᱤᱥᱚᱢ ᱨᱤᱱᱤᱡ ᱡᱚᱛᱚ ᱠᱷᱚᱱ ᱢᱟᱨᱟᱝ ᱡᱩᱠᱛᱤᱵᱟᱫᱤ ᱞᱟᱹᱭ ᱜᱟᱱᱚᱜᱼᱟ, ᱜᱚᱴᱟ ᱣᱟᱨᱞᱰ ᱨᱮ, ᱜᱚᱴᱟ ᱫᱷᱟᱹᱨᱛᱤ ᱡᱟᱠᱟᱛ ᱨᱮ 29 ᱜᱚᱴᱟᱝ ᱡᱩᱠᱛᱤᱵᱟᱫᱤ ᱢᱩᱫᱽᱨᱮ ᱵᱷᱟᱨᱚᱛ ᱫᱤᱥᱚᱢ ᱨᱤᱱᱤᱡ ᱢᱤᱫᱴᱮᱱ ᱚᱱᱠᱟᱱᱤᱡ ᱡᱩᱠᱛᱤᱵᱟᱫᱤ ᱛᱟᱦᱮᱸ ᱞᱮᱱᱟ, ᱡᱟᱦᱟᱸ ᱫᱚ ᱪᱟᱞᱟᱣᱮᱱ ᱥᱮᱨᱢᱟ ᱩᱱᱤ ᱵᱚᱸᱜᱟ ᱛᱟᱞᱟ ᱟᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱚᱵᱤᱨ ᱜᱷᱳᱥ, ᱯᱨᱚᱵᱤᱨ ᱜᱷᱳᱥ ᱥᱢᱨᱤᱛᱤ ᱯᱩᱨᱚᱥᱠᱟᱨ ᱱᱚᱣᱟ ᱫᱚᱠᱚ ᱞᱟᱹᱭᱮᱜᱼᱟ᱾ ᱟᱨ ᱱᱚᱣᱟ ᱨᱮ ᱵᱷᱟᱨᱚᱛ ᱫᱤᱥᱚᱢ ᱨᱮ ᱯᱮ ᱦᱚᱲ ᱜᱮᱞᱮ ᱧᱟᱢ ᱟᱠᱟᱫᱼᱟ, ᱚᱱᱟ ᱢᱩᱫᱽᱨᱮ ᱥᱟᱱᱛᱟᱲ ᱞᱮᱠᱟ ᱛᱮᱫᱚ ᱤᱧ ᱯᱩᱭᱞᱩ, ᱟᱨ ᱩᱱᱠᱩ ᱯᱮ ᱦᱚᱲ ᱢᱩᱫᱽ ᱨᱮᱦᱚᱸ ᱤᱧ ᱯᱩᱭᱞᱩ ᱥᱤᱨᱯᱟᱹᱧ ᱧᱟᱢᱮᱜᱼᱟ, ᱚᱱᱟ ᱵᱷᱟᱨᱚᱛᱤᱭᱚ ᱵᱤᱜᱽᱜᱟᱱ ᱳ ᱡᱩᱠᱛᱤᱵᱟᱫᱤ ᱥᱚᱢᱤᱛᱤ ᱯᱟᱦᱴᱟ ᱥᱮᱫ ᱠᱷᱚᱱᱟᱜ᱾ ᱱᱚᱣᱟ ᱫᱚ ᱢᱤᱫᱴᱮᱱ ᱱᱟᱜᱟᱢᱤᱭᱟᱹ ᱞᱮᱠᱟ ᱟᱹᱰᱤ ᱦᱟᱦᱟᱲᱟᱜ ᱠᱟᱛᱷᱟ ᱠᱟᱱᱟ᱾ ᱟᱫᱚ ᱫᱚᱥᱟᱨ ᱡᱟᱦᱟᱸ ᱠᱟᱛᱷᱟ ᱠᱟᱱᱟ, ᱪᱮᱫᱟᱜ ᱮᱱᱠᱷᱟᱱ ᱠᱚ ᱮᱢᱟᱣᱫᱤᱧᱟ? ᱮᱠᱮᱵᱟᱨᱮ, ᱮᱠᱮᱵᱟᱨᱮ᱾ ᱛᱤᱦᱤᱧ ᱟᱵᱚ ᱥᱟᱶᱛᱟ ᱛᱟᱞᱟ ᱪᱮᱫᱟᱜ ᱠᱚ ᱮᱢᱟᱜ ᱢᱮᱭᱟ, ᱚᱱᱟ ᱡᱟᱦᱟᱸ ᱦᱤᱡᱩᱜ ᱠᱟᱱᱟ, ᱚᱱᱟ ᱞᱟᱦᱟᱨᱮ ᱟᱞᱮ ᱱᱚᱣᱟ ᱵᱟᱲᱟᱭ ᱥᱟᱱᱟ ᱞᱮᱭᱟ ᱡᱮ ᱪᱮᱫ ᱠᱚᱢ ᱠᱟᱹᱢᱤᱭᱮᱫ ᱛᱟᱦᱮᱸᱫ, ᱚᱱᱟ ᱠᱷᱟᱹᱛᱤᱨ ᱛᱮ ᱱᱚᱣᱟ ᱠᱚ ᱮᱢᱟᱜ ᱢᱮᱭᱟ, ᱠᱟᱹᱢᱤ ᱪᱮᱫ ᱠᱚ ᱛᱟᱦᱮᱸ ᱠᱟᱱ ᱛᱟᱢᱟ? ᱦᱳᱭ, ᱦᱳᱭ, ᱦᱳᱭ᱾ ᱚᱱᱟᱜᱮ ᱤᱧᱟᱹᱜ ᱡᱟᱦᱟᱸ ᱠᱟᱹᱢᱤ ᱛᱟᱦᱮᱸ ᱞᱮᱱᱟ, ᱱᱚᱣᱟ ᱫᱚ ᱦᱩᱭᱩᱜ ᱠᱟᱱᱟ ᱟᱵᱚ ᱥᱟᱶᱛᱟ ᱛᱟᱞᱟ ᱟᱹᱰᱤ ᱥᱮᱫᱟᱭ ᱠᱷᱚᱱᱟᱜ ᱢᱤᱫᱴᱮᱱ ᱯᱟᱹᱛᱭᱟᱹᱣ ᱦᱚᱲ ᱛᱟᱞᱟᱨᱮ ᱢᱮᱱᱟᱜᱼᱟ ᱡᱮ ᱟᱵᱚ ᱥᱟᱶᱛᱟ ᱨᱮ ᱰᱟᱹᱱ ᱢᱮᱱᱟᱜ ᱠᱚᱣᱟ, ᱡᱩᱜᱤᱱ ᱢᱮᱱᱟᱜ ᱠᱚᱣᱟ, ᱱᱩᱠᱩ ᱠᱚ ᱡᱚᱡᱚᱢᱟ, ᱦᱚᱲ ᱠᱚ ᱡᱚᱢ ᱠᱚᱣᱟ, ᱟᱨ ᱱᱩᱠᱩ ᱠᱷᱟᱹᱛᱤᱨ ᱛᱮ ᱟᱵᱚ ᱟᱛᱳ ᱴᱚᱞᱟ ᱵᱟᱹᱲᱤᱡᱚᱜ ᱠᱟᱱᱟ, ᱟᱛᱳ ᱴᱚᱞᱟ ᱨᱮ ᱥᱩᱠ ᱵᱟᱝ, ᱨᱩᱣᱟᱹ ᱦᱟᱹᱥᱩᱜ ᱠᱟᱱᱟ ᱵᱚ ᱱᱩᱠᱩ ᱰᱟᱹᱱ ᱠᱚ ᱠᱷᱟᱹᱛᱤᱨ ᱛᱮᱜᱮ᱾ ᱦᱮᱸ, ᱟᱨ ᱟᱵᱚ ᱟᱛᱳ ᱴᱚᱞᱟ ᱨᱤᱱᱤᱡ ᱡᱟᱦᱟᱸ ᱱᱩᱠᱩ ᱢᱤᱦᱩ ᱢᱮᱨᱚᱢ ᱰᱟᱝᱨᱟ ᱢᱮᱱᱟᱜ ᱠᱚᱣᱟ, ᱱᱩᱠᱩ ᱜᱩᱡᱩᱜ ᱠᱟᱱᱟ᱾ ᱟᱨ ᱦᱟᱯᱲᱟᱢ ᱠᱚ ᱥᱮ ᱱᱩᱠᱩ ᱡᱚᱛᱚ ᱞᱮᱠᱟᱱ ᱦᱟᱯᱲᱟᱢ, ᱜᱤᱫᱟᱹᱨ, ᱦᱟᱯᱲᱟᱢ, ᱵᱩᱲᱦᱤ, ᱱᱩᱠᱩ ᱠᱚ ᱜᱩᱡᱩᱜ ᱠᱟᱱᱟ᱾ ᱟᱨ ᱱᱩᱠᱩ ᱠᱚ ᱢᱩᱫᱽᱨᱮ ᱢᱤᱫᱴᱮᱱ ᱚᱱᱠᱟᱱᱟᱜ ᱢᱮᱱᱟᱜᱼᱟ, ᱡᱟᱦᱟᱸ ᱫᱚ ᱟᱸᱫᱷᱟ ᱯᱟᱹᱛᱭᱟᱹᱣ ᱜᱮ ᱠᱟᱱᱟ, ᱡᱟᱦᱟᱸ ᱫᱚ ᱰᱟᱹᱱ ᱥᱮᱬᱟ ᱫᱟᱲᱮᱭᱟᱜᱼᱟ, ᱱᱚᱜᱼᱚᱭ ᱱᱚᱝᱠᱟᱱᱟᱜ᱾ ᱛᱚ ᱩᱱ ᱠᱷᱚᱱ ᱤᱧᱟᱹᱜ ᱩᱭᱦᱟᱹᱨ ᱦᱮᱡ ᱮᱱᱟ, ᱮᱱᱠᱷᱟᱱ ᱱᱚᱣᱟ ᱪᱮᱛᱟᱱ ᱨᱮ ᱠᱟᱹᱢᱤ ᱞᱮᱠᱷᱟᱱ ᱱᱟᱯᱟᱭᱚᱜᱼᱟ᱾ ᱪᱮᱫᱟᱜ ᱥᱮ ᱱᱚᱣᱟ ᱢᱤᱫᱴᱮᱱ ᱦᱟᱸᱜ ᱚᱱᱠᱟ ᱡᱟᱭᱜᱟ ᱢᱮᱱᱟᱜᱼᱟ, ᱵᱟᱹᱧ ᱧᱮᱞ ᱞᱮᱫ ᱠᱚᱣᱟ ᱚᱠᱚᱭ ᱦᱚᱸ ᱡᱮ ᱱᱚᱣᱟ ᱤᱫᱤ ᱠᱟᱛᱮ ᱟᱵᱚ ᱥᱟᱶᱛᱟ ᱛᱟᱞᱟ ᱠᱷᱚᱱ ᱨᱟᱠᱟᱵ ᱦᱮᱡ ᱠᱟᱛᱮ ᱱᱚᱣᱟ ᱠᱚ ᱤᱫᱤ ᱠᱟᱛᱮ ᱠᱚ ᱠᱟᱹᱢᱤᱭᱮᱫ ᱛᱟᱵᱚᱱᱟ᱾ ᱚᱱᱟᱛᱮ ᱱᱚᱣᱟ ᱵᱟᱠᱷᱨᱟ ᱠᱟᱹᱢᱤ ᱛᱮᱫᱚ ᱤᱧᱤᱧ ᱵᱚᱲᱦᱮᱭᱮᱱᱟ ᱟᱨ ᱠᱟᱹᱢᱤᱧ ᱪᱷᱩᱴᱟᱹᱣ ᱮᱱᱟ᱾ ᱮᱱᱠᱷᱟᱱ ᱤᱧᱟᱹᱜ ᱠᱟᱹᱢᱤ ᱪᱮᱫ ᱪᱮᱫ ᱠᱚ ᱛᱟᱦᱮᱸ ᱞᱮᱱᱟ? ᱯᱩᱭᱞᱩ ᱤᱧᱟᱹᱜ ᱠᱟᱹᱢᱤ ᱛᱟᱦᱮᱸ ᱞᱮᱱᱟ, ᱡᱟᱦᱟᱸ ᱛᱤᱱ ᱨᱮ ᱢᱟᱲᱟᱝ ᱠᱷᱚᱱ ᱤᱧ ᱴᱷᱮᱱ ᱡᱩᱫᱤ ᱤᱱᱯᱷᱚᱨᱢᱮᱥᱚᱱ ᱛᱟᱦᱮᱱ ᱠᱟᱱᱟ ᱡᱮ ᱱᱚᱰᱮ ᱥᱩᱱᱩᱢ ᱥᱟᱠᱟᱢ ᱜᱷᱟᱥᱟᱣ ᱥᱮ ᱥᱩᱱᱩᱢ ᱯᱟᱸᱡᱟ ᱚᱡᱷᱟ ᱴᱷᱮᱱ ᱠᱚ ᱪᱟᱞᱟᱜ ᱠᱟᱱᱟ, ᱤᱧᱤᱧ ᱠᱩᱨᱩᱢᱩᱴᱩᱭᱮᱫᱼᱟ ᱚᱱᱟ ᱢᱟᱲᱟᱝ ᱨᱮ ᱩᱱᱠᱩ ᱴᱷᱮᱱ ᱥᱮᱴᱮᱨ ᱠᱟᱛᱮ ᱚᱱᱟ ᱵᱟᱠᱷᱨᱟ ᱛᱮ ᱩᱱᱠᱩ ᱟᱣᱟᱨᱱᱮᱥ ᱞᱟᱹᱜᱤᱫ, ᱪᱮᱴᱷᱟᱣ ᱠᱚ ᱞᱟᱹᱜᱤᱫ, ᱪᱮᱸᱜᱷᱟ ᱠᱚ ᱞᱟᱹᱜᱤᱫ᱾ ᱱᱚᱣᱟ ᱤᱧ ᱯᱩᱭᱞᱩᱧ ᱠᱟᱹᱢᱤᱭᱮᱫᱼᱟ᱾ ᱡᱟᱦᱟᱸ ᱡᱟᱦᱟᱸ ᱠᱷᱚᱱᱟᱜ ᱤᱧ ᱴᱷᱮᱱ ᱠᱷᱚᱵᱚᱨ ᱵᱟᱝ ᱥᱮᱴᱮᱨᱚᱜ ᱠᱟᱱᱟ, ᱚᱱᱟ ᱢᱟᱲᱟᱝ ᱨᱮ ᱡᱟᱦᱟᱸ ᱛᱤᱱᱨᱮ ᱚᱡᱷᱟ ᱴᱷᱮᱱ ᱪᱟᱞᱟᱣ ᱠᱟᱛᱮ ᱥᱩᱱᱩᱢ ᱜᱷᱟᱥᱟᱣ ᱠᱟᱛᱮ, ᱥᱩᱱᱩᱢ ᱯᱟᱸᱡᱟ ᱠᱟᱛᱮ, ᱡᱟᱦᱟᱸᱭᱟᱜ ᱢᱤᱫᱴᱮᱡ ᱵᱩᱲᱦᱤ ᱦᱚᱲ ᱠᱚ ᱧᱟᱢᱮ ᱠᱟᱱᱟ ᱟᱨ ᱩᱱᱤ ᱠᱚ ᱫᱟᱞᱮ ᱠᱟᱱᱟ, ᱱᱟᱦᱟᱪᱟᱨᱮ ᱠᱟᱱᱟ ᱠᱚ, ᱛᱚ ᱩᱱ ᱚᱠᱛᱮ ᱤᱧ ᱴᱷᱮᱱ ᱠᱷᱚᱵᱚᱨ ᱥᱮᱴᱮᱨᱚᱜ ᱠᱟᱱᱟ᱾ ᱤᱱᱟᱹ ᱛᱟᱭᱚᱢ ᱩᱱᱤ ᱡᱟᱦᱟᱸᱭ ᱦᱟᱸᱜ ᱟᱛᱳ ᱠᱷᱚᱱ ᱠᱚ ᱞᱟᱜᱟᱭ ᱠᱟᱱ ᱥᱮᱠᱚ ᱵᱟᱲᱟᱭ ᱠᱟᱱ, ᱥᱮ ᱩᱱᱤ ᱪᱮᱛᱟᱱ ᱨᱮ ᱱᱟᱦᱟᱪᱟᱨ ᱦᱩᱭᱩᱜ ᱠᱟᱱ, ᱚᱱᱟ ᱛᱟᱭᱚᱢ ᱤᱧ ᱚᱸᱰᱮ ᱠᱷᱚᱱ ᱟᱠᱚ ᱚᱲᱟᱜ ᱨᱮ ᱪᱟᱞᱟᱣ ᱠᱟᱛᱮ ᱩᱱᱠᱩ ᱠᱚᱧ ᱜᱚᱲᱚ ᱟᱠᱚ ᱠᱟᱱᱟ᱾ ᱱᱤᱱᱟᱹᱜ ᱫᱷᱟᱹᱵᱤᱡ ᱤᱧᱟᱹᱜ ᱚᱲᱟᱜ ᱨᱤᱧ ᱟᱹᱜᱩ ᱥᱮᱴᱮᱨᱮᱫ ᱠᱚᱣᱟ᱾ ᱤᱧᱟᱹᱜ ᱚᱲᱟᱜ ᱨᱮ ᱟᱹᱜᱩ ᱥᱮᱴᱮᱨ ᱠᱟᱛᱮ ᱛᱟᱦᱮᱸ ᱠᱟᱛᱮ ᱩᱱᱠᱩ ᱴᱨᱤᱴᱢᱮᱱᱴ, ᱦᱮᱸ, ᱴᱨᱤᱴᱢᱮᱱᱴ ᱥᱟᱶᱛᱮ ᱟᱹᱭᱤᱱᱤ ᱞᱟᱹᱲᱦᱟᱹᱭ ᱪᱤᱠᱟᱹᱛᱮ ᱞᱟᱹᱲᱦᱟᱹᱭ ᱜᱟᱱᱚᱜᱼᱟ ᱥᱮ ᱥᱟᱶᱛᱟ ᱯᱟᱦᱴᱟ ᱥᱮᱫ ᱠᱷᱚᱱ ᱞᱟᱹᱲᱦᱟᱹᱭ ᱪᱤᱠᱟᱹ ᱜᱟᱱᱚᱜᱼᱟ, ᱥᱟᱶᱛᱟ ᱨᱮᱱ ᱦᱚᱲ ᱫᱩᱲᱩᱵ ᱠᱟᱛᱮ ᱚᱸᱰᱮ ᱢᱟᱹᱡᱷᱤ ᱦᱟᱲᱟᱢ ᱞᱟᱹᱭ ᱠᱟᱛᱮ᱾ ᱛᱚ ᱟᱹᱰᱤ ᱡᱟᱭᱜᱟ ᱨᱮ ᱧᱮᱞ ᱟᱠᱟᱱᱟ ᱱᱚᱣᱟ ᱡᱤᱱᱤᱥ, ᱡᱟᱦᱟᱸ ᱟᱛᱳ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱚᱸᱰᱮᱱᱤᱡ ᱢᱟᱹᱡᱷᱤ ᱦᱟᱲᱟᱢ ᱦᱚᱸ ᱱᱚᱣᱟ ᱯᱟᱹᱛᱭᱟᱹᱣ ᱟᱛᱮ ᱜᱮ ᱢᱮᱱᱟᱭᱟ ᱡᱮ ᱱᱩᱭ ᱫᱚ ᱰᱟᱹᱱ ᱠᱟᱱᱟᱭ, ᱡᱮᱦᱮᱛᱩ ᱚᱡᱷᱟ ᱠᱚ ᱧᱟᱢ ᱟᱠᱟᱫᱮᱭᱟ᱾ ᱚᱱᱟᱛᱮ ᱚᱸᱰᱮ ᱨᱮᱱ ᱦᱚᱲ ᱥᱟᱶᱛᱟ ᱠᱷᱚᱱᱟᱜ ᱫᱩᱲᱩᱵ ᱠᱟᱛᱮ ᱛᱤᱥ ᱦᱚᱸ ᱵᱟᱝᱠᱚ ᱥᱚᱞᱦᱮ ᱫᱟᱲᱮ ᱟᱠᱟᱫᱼᱟ ᱱᱚᱣᱟ ᱮᱴᱠᱮᱴᱚᱬᱮ᱾ ᱢᱩᱪᱟᱹᱫ ᱨᱮ ᱪᱮᱫ ᱪᱤᱠᱟᱹᱣ ᱠᱟᱱᱟ? ᱯᱨᱚᱥᱟᱥᱚᱱ ᱴᱷᱮᱱ ᱜᱮ ᱪᱟᱞᱟᱣ ᱛᱮ ᱵᱟᱫᱽᱫᱷᱚ ᱦᱩᱭ ᱟᱠᱟᱱᱟ, ᱵᱚᱲᱦᱮ ᱟᱠᱟᱱᱟ ᱠᱚ᱾ ᱮᱠᱮᱵᱟᱨᱮ, ᱮᱠᱮᱵᱟᱨᱮ᱾ ᱡᱟᱦᱟᱸ ᱞᱮᱠᱟ ᱨᱚᱵᱤᱱ ᱜᱚᱝᱠᱮ ᱡᱟᱦᱟᱸ ᱞᱮᱠᱟ ᱢᱮᱱ ᱠᱮᱫᱟ ᱡᱮ ᱟᱢᱟᱜ ᱚᱲᱟᱜ ᱨᱮᱦᱚᱸ ᱟᱹᱜᱩ ᱠᱟᱛᱮᱢ ᱫᱚᱦᱚ ᱟᱠᱟᱫ ᱠᱚᱣᱟ, ᱮᱱᱠᱷᱟᱱ ᱱᱚᱝᱠᱟᱱᱟᱜ ᱚᱠᱟ ᱚᱠᱟ ᱡᱟᱭᱜᱟ ᱠᱚᱨᱮᱢ ᱠᱟᱹᱢᱤ ᱠᱟᱫᱟ? ᱢᱤᱫ ᱵᱟᱨ ᱡᱩᱫᱤ ᱡᱟᱭᱜᱟ ᱨᱮᱱᱟᱜ ᱠᱚ ᱧᱩᱛᱩᱢ ᱠᱚᱢ ᱞᱟᱹᱭ ᱠᱮᱭᱟ, ᱟᱹᱰᱤ ᱜᱮ ᱱᱟᱯᱟᱭ ᱠᱚᱜᱼᱟ᱾ ᱦᱳᱭ, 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 ᱦᱳᱭ᱾ ᱱᱤᱭᱟᱹ ᱨᱤᱥᱮᱱᱴᱞᱤ, ᱟᱹᱰᱤ ᱢᱟᱨᱮ ᱡᱩᱫᱤᱧ ᱞᱟᱹᱭᱟ, ᱢᱟᱨᱮ ᱨᱮ ᱡᱟᱦᱟᱸ ᱠᱚ ᱨᱤᱥᱟᱨᱪ ᱠᱚ ᱚᱠᱛᱮ ᱨᱤᱧ ᱪᱟᱞᱟᱣ ᱟᱠᱟᱱᱟ, ᱚᱱᱟ ᱠᱟᱹᱴᱤᱡ ᱞᱟᱹᱭ ᱱᱚᱰᱮ, ᱚᱱᱟ ᱫᱚ ᱦᱩᱭᱩᱜ ᱠᱟᱱᱟ, ᱟᱥᱟᱱᱥᱳᱞ ᱨᱮᱱᱟᱜ ᱢᱤᱫᱴᱮᱱ ᱜᱷᱚᱴᱚᱱᱟ ᱛᱟᱦᱮᱸ ᱞᱮᱱᱟ, ᱡᱟᱦᱟᱸ ᱨᱮᱫᱚ ᱤᱧ ᱴᱷᱮᱱ ᱠᱷᱚᱵᱚᱨ ᱛᱟᱦᱮᱸ ᱞᱮᱱᱟ ᱡᱮ ᱚᱸᱰᱮ ᱰᱟᱹᱱ ᱠᱚ ᱩᱰᱩᱠᱚᱜ ᱠᱟᱱᱟᱭ ᱥᱮ ᱚᱸᱰᱮ ᱜᱟᱹᱰᱭᱟᱹ ᱨᱮ ᱯᱟᱭᱨᱟᱜᱼᱟ, ᱟᱞᱮ ᱞᱮ ᱧᱮᱞ ᱠᱟᱫᱮᱭᱟ᱾ ᱛᱚ ᱚᱸᱰᱮ ᱪᱟᱞᱟᱣ ᱠᱟᱛᱮ ᱚᱸᱰᱮ ᱠᱷᱚᱱ ᱩᱱᱤ ᱥᱟᱵ ᱠᱟᱛᱮ ᱩᱱᱤ ᱟᱡ ᱥᱟᱶᱛᱮ ᱨᱚᱯᱚᱲ ᱨᱚᱯᱚᱲ ᱠᱟᱛᱮ ᱡᱟᱦᱟᱸ ᱵᱟᱲᱟᱭ ᱠᱟᱱᱟ ᱡᱮ ᱱᱩᱭ ᱰᱤᱥᱚᱨᱰᱟᱨ ᱥᱮ ᱯᱮᱱᱤᱠ ᱮᱴᱮᱠ ᱥᱮ ᱥᱟᱭᱠᱳᱞᱚᱡᱤ ᱯᱨᱚᱵᱞᱮᱢ ᱢᱮᱱᱟᱜ ᱛᱟᱭᱟ᱾ ᱛᱚ ᱚᱸᱰᱮ ᱠᱷᱚᱱ ᱦᱚᱸ ᱰᱟᱠᱛᱟᱨ ᱴᱷᱮᱱ ᱤᱫᱤ ᱦᱩᱭ ᱠᱟᱱᱟ᱾ ᱚᱸᱰᱮ ᱤᱫᱤ ᱠᱟᱛᱮ ᱠᱟᱣᱩᱱᱥᱮᱞᱤᱝ ᱠᱟᱛᱮ ᱨᱟᱱ ᱡᱚᱢ ᱦᱚᱪᱚ ᱠᱟᱛᱮ ᱩᱱᱠᱩᱣᱟᱜ ᱟᱭᱟᱜ ᱱᱚᱨᱢᱟᱞ ᱞᱟᱭᱤᱯᱷ ᱨᱮ ᱦᱮᱡ ᱟᱠᱟᱱᱟᱭ᱾ ᱚᱱᱟ ᱚᱱᱠᱟᱱᱟᱜ ᱨᱚᱵᱤᱱ ᱜᱚᱝᱠᱮ, ᱨᱚᱵᱤᱱ ᱜᱚᱝᱠᱮ, ᱢᱤᱫ ᱰᱚᱸᱰᱮᱠ, ᱡᱮ ᱱᱚᱝᱠᱟᱱ ᱦᱟᱭᱞᱟᱭᱤᱴ ᱦᱟᱭᱞᱟᱭᱤᱴ ᱜᱷᱚᱴᱚᱱᱟ ᱞᱟᱹᱭ ᱟᱞᱮᱢ, ᱡᱟᱦᱟᱸ ᱞᱮᱠᱟ ᱫᱚ ᱱᱤᱭᱩᱡᱽ ᱠᱚᱨᱮ ᱦᱚᱸ ᱵᱷᱟᱭᱨᱟᱞ ᱟᱠᱟᱱᱟ ᱟᱨ ᱱᱚᱝᱠᱟᱱᱟᱜ ᱜᱷᱚᱴᱚᱱᱟ ᱨᱮ ᱟᱢᱮᱢ ᱥᱮᱴᱮᱨ ᱟᱠᱟᱱᱟ᱾ ᱦᱳᱭ, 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 ᱴᱷᱤᱠ, ᱴᱷᱤᱠ᱾ ᱚᱱᱟᱜᱤᱧ ᱦᱤᱡᱩᱜ ᱠᱟᱱᱟ᱾ ᱟᱫᱚ ᱩᱱ ᱚᱠᱛᱚ ᱨᱮᱫᱚ ᱪᱮᱫ ᱛᱟᱦᱮᱸ ᱞᱮᱱᱟ, ᱤᱧ ᱦᱚᱸ ᱥᱳᱥᱟᱞ ᱢᱤᱰᱤᱭᱟ ᱩᱱ ᱨᱮᱫᱚ ᱵᱟᱝ ᱛᱟᱦᱮᱸ ᱞᱮᱱᱟ, ᱤᱧ ᱴᱷᱮᱱ ᱦᱚᱸ ᱮᱱᱰᱨᱚᱭᱮᱰ ᱯᱷᱳᱱ ᱵᱟᱭ ᱛᱟᱦᱮᱸ ᱞᱮᱱᱟ, ᱤᱧ ᱫᱚ ᱩᱱ ᱨᱮᱫᱚ ᱮᱠᱞᱟ ᱜᱮ ᱪᱷᱩᱴᱟᱹᱣ ᱟᱠᱟᱱ ᱛᱟᱦᱮᱱᱟ᱾ ᱟᱨ ᱚᱱᱠᱟ ᱦᱟᱭᱞᱟᱭᱤᱴ ᱞᱮᱠᱟᱱᱟᱜ ᱡᱟᱦᱟᱱᱟᱜ ᱯᱚᱡᱤᱥᱚᱱ ᱵᱟᱭ ᱛᱟᱦᱮᱸ ᱞᱮᱱᱟ᱾ ᱮᱱᱠᱷᱟᱱ ᱤᱫᱟᱱᱤᱝ ᱡᱟᱦᱟᱸ ᱦᱩᱭᱩᱜ ᱠᱟᱱᱟ, ᱤᱫᱟᱱᱤᱝ ᱚᱱᱠᱟ ᱫᱟᱱᱟᱝ ᱫᱟᱱᱟᱝ ᱛᱤᱧ ᱠᱟᱹᱢᱤ ᱟᱹᱜᱩ ᱟᱠᱟᱫᱟ᱾ ᱮᱱᱰᱨᱚᱭᱮᱰ ᱯᱷᱳᱱ ᱦᱮᱡ ᱛᱟᱭᱚᱢ ᱦᱚᱸ ᱫᱟᱱᱟᱝ ᱫᱟᱱᱟᱝ ᱛᱤᱧ ᱠᱟᱹᱢᱤ ᱟᱹᱜᱩ ᱟᱠᱟᱫᱟ᱾ ᱪᱮᱫᱟᱜ ᱥᱮ ᱩᱱ ᱡᱚᱠᱷᱚᱱ ᱦᱚᱸ ᱤᱧᱟᱹᱜ ᱩᱱᱟᱹᱜ ᱫᱤᱞ ᱫᱟᱲᱮ ᱵᱟᱝ ᱛᱟᱦᱮᱸ ᱞᱮᱱᱟ ᱡᱮ ᱱᱚᱣᱟ ᱤᱧ ᱥᱚᱫᱚᱨᱟ ᱥᱟᱶᱛᱟ ᱛᱟᱞᱟ᱾ ᱦᱮᱸ, ᱟᱫᱚ ᱱᱤᱛᱚᱜ ᱡᱟᱦᱟᱸ ᱨᱤᱥᱮᱱᱴᱞᱤ ᱡᱟᱦᱟᱸ ᱱᱤᱛᱚᱜ ᱵᱷᱟᱭᱨᱟᱞ ᱞᱮᱠᱟᱱᱟᱜ ᱡᱟᱦᱟᱸ ᱠᱟᱛᱷᱟ ᱠᱚ ᱠᱟᱱᱟ, ᱚᱱᱟ ᱫᱚ ᱦᱩᱭᱩᱜ ᱠᱟᱱᱟ ᱱᱤᱭᱟᱹ ᱚᱱᱰᱟᱞ ᱨᱮᱱᱟᱜ ᱰᱟᱢᱟᱨᱵᱟᱸᱫᱷ ᱟᱹᱛᱩ, ᱯᱚᱥᱪᱤᱢ ᱵᱚᱨᱫᱷᱚᱢᱟᱱ ᱰᱟᱢᱟᱨᱵᱟᱸᱫᱷ ᱟᱹᱛᱩ, ᱡᱟᱦᱟᱸ ᱫᱚ ᱫᱚᱠᱠᱷᱤᱱ ᱠᱷᱚᱱᱰᱚ ᱯᱚᱧᱪᱟᱭᱮᱛ, ᱚᱱᱰᱟᱞ ᱛᱷᱟᱱᱟ, ᱚᱸᱰᱮᱱᱤᱡ ᱰᱟᱢᱟᱨᱵᱟᱸᱫᱷ ᱟᱹᱛᱩ ᱨᱤᱱᱤᱡ ᱡᱟᱦᱟᱸᱭ ᱦᱟᱸᱜ ᱚᱸᱰᱮᱱᱤᱡ ᱢᱤᱫᱴᱮᱱ ᱵᱩᱲᱦᱤ ᱦᱚᱲ ᱢᱮᱱᱟᱭᱟ, ᱩᱱᱤ ᱪᱮᱛᱟᱱ ᱨᱮ ᱢᱤᱫᱴᱮᱱ ᱱᱟᱦᱟᱪᱟᱨ ᱦᱩᱭ ᱞᱮᱱᱟ᱾ ᱱᱚᱝᱠᱟ ᱜᱮ ᱩᱱᱤ ᱤᱧ ᱴᱷᱮᱱᱤᱧ ᱟᱹᱜᱩ ᱞᱮᱫᱮᱭᱟ, ᱤᱧ ᱴᱷᱮᱱ ᱟᱹᱜᱩ ᱠᱟᱛᱮ ᱱᱚᱰᱮ 19-20 ᱫᱤᱱ ᱤᱧ ᱫᱚᱦᱚ ᱞᱮᱫᱮᱭᱟ᱾ ᱱᱚᱰᱮ ᱴᱨᱤᱴᱢᱮᱱᱴ ᱦᱩᱭ ᱠᱟᱱᱟ, ᱩᱱᱤ ᱧᱮᱞ ᱦᱩᱭ ᱠᱟᱱᱟ᱾ ᱤᱱᱟᱹ ᱛᱟᱭᱚᱢ ᱯᱨᱚᱥᱟᱥᱚᱱ ᱚᱸᱰᱮ ᱩᱱᱠᱩ ᱱᱮᱦᱚᱨ ᱦᱩᱭ ᱞᱮᱱᱟ ᱚᱸᱰᱮ ᱟᱛᱳ ᱨᱮᱱ ᱦᱚᱲ ᱡᱮ ᱫᱩᱲᱩᱵ ᱠᱟᱛᱮ ᱥᱚᱞᱦᱮ ᱯᱮ, ᱥᱚᱞᱦᱮ ᱯᱮ, ᱢᱮᱱᱠᱷᱟᱱ ᱵᱟᱝᱠᱚ ᱥᱚᱞᱦᱮ ᱞᱮᱫᱼᱟ᱾ ᱚᱱᱠᱟ ᱚᱱᱠᱟ ᱠᱟᱛᱮ ᱜᱮ 19-20 ᱫᱤᱱ ᱤᱧ ᱴᱷᱮᱱᱤᱧ ᱫᱚᱦᱚ ᱠᱟᱛᱮ ᱨᱮᱦᱚᱸ ᱧᱮᱞᱮᱫ ᱪᱮᱫ ᱦᱚᱸ ᱵᱟᱭ ᱦᱩᱭᱩᱜ ᱠᱟᱱᱟ᱾ ᱮᱱᱠᱷᱟᱱ ᱡᱟᱦᱟᱸᱭ ᱚᱱᱮ ᱵᱩᱲᱦᱤ ᱦᱚᱲᱮ ᱛᱟᱦᱮᱸ ᱞᱮᱱᱟ, ᱩᱱᱤ, "ᱵᱟᱹᱵᱩ, ᱤᱧ ᱵᱟᱹᱧ ᱵᱟᱹᱜᱤᱭᱟᱠᱚᱣᱟ, ᱤᱧ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱦᱩᱭ ᱠᱟᱱᱟ, ᱱᱚᱣᱟ ᱨᱮᱱᱟᱜ ᱤᱧ ᱫᱚ ᱵᱤᱪᱟᱹᱨᱤᱧ ᱠᱷᱚᱡᱚᱜ ᱠᱟᱱᱟ᱾" ᱮᱱᱠᱷᱟᱱ ᱯᱨᱚᱥᱟᱥᱚᱱ ᱩᱱᱠᱩ ᱢᱟ ᱵᱟᱠᱚ ᱫᱩᱲᱩᱵ ᱞᱮᱱᱟ᱾ ᱤᱱᱟᱹ ᱛᱟᱭᱚᱢ ᱚᱱᱟ ᱥᱟᱶ ᱥᱟᱶ ᱛᱮᱜᱮ ᱤᱧ ᱴᱷᱮᱱ ᱠᱷᱚᱵᱚᱨ ᱦᱮᱡ ᱮᱱᱟ, ᱨᱟᱭᱯᱩᱨ ᱛᱷᱟᱱᱟ ᱨᱮᱱᱟᱜ ᱡᱟᱫᱚᱵᱯᱩᱨ ᱟᱛᱳ ᱨᱮ, ᱚᱸᱰᱮ ᱦᱚᱸ ᱱᱚᱝᱠᱟᱱᱟᱜ ᱱᱟᱦᱟᱪᱟᱨ ᱦᱩᱭ ᱟᱠᱟᱱᱟ᱾ ᱟᱫᱚ ᱚᱸᱰᱮ ᱫᱚ ᱟᱨᱦᱚᱸ ᱟᱹᱰᱤ ᱠᱨᱤᱴᱤᱠᱮᱞ ᱠᱷᱚᱵᱚᱨ ᱢᱮᱱᱟᱜᱼᱟ ᱚᱸᱰᱮᱱᱟᱜ᱾ ᱚᱱᱟ ᱢᱟᱲᱟᱝ ᱨᱮ 7-8 ᱥᱮᱨᱢᱟ ᱢᱟᱲᱟᱝ, 7-8 ᱵᱚᱪᱷᱚᱨ ᱢᱟᱲᱟᱝ ᱟᱡ ᱨᱮᱱ ᱠᱩᱲᱤ ᱜᱤᱫᱽᱨᱟᱹ ᱰᱟᱹᱱ ᱢᱮᱱ ᱠᱟᱛᱮ ᱠᱚ ᱞᱟᱜᱟ ᱞᱮᱫ ᱠᱤᱱᱟ ᱥᱮ ᱞᱟᱜᱟ ᱟᱠᱟᱫ ᱠᱤᱱᱟ ᱠᱚ ᱱᱤᱛ ᱦᱚᱸ᱾ ᱦᱮᱸ, ᱠᱩᱲᱤ ᱟᱨ ᱡᱟᱶᱟᱭ ᱩᱱᱠᱤᱱ᱾ ᱟᱫᱚ ᱮᱱᱠᱷᱟᱱ ᱩᱱᱠᱤᱱ ᱱᱤᱛ ᱦᱚᱸ ᱵᱟᱹᱠᱤᱱ ᱦᱮᱡ ᱫᱟᱲᱮᱭᱟᱜᱼᱟ ᱠᱤᱱ ᱚᱲᱟᱜ᱾ ᱚᱱᱮ ᱱᱚᱝᱠᱟᱱᱟᱜ ᱢᱤᱫᱴᱮᱱ ᱵᱤᱪᱟᱹᱨ ᱛᱟᱠᱚ ᱚᱸᱰᱮᱱᱟᱜ᱾ ᱤᱱᱟᱹ ᱛᱟᱭᱚᱢ ᱠᱚ ᱧᱮᱞᱮᱫ ᱡᱚᱠᱷᱚᱱ ᱦᱟᱲᱟᱢ ᱵᱩᱲᱦᱤ ᱢᱮᱱᱟᱜ ᱟᱠᱟᱫ ᱠᱤᱱᱟ, ᱮᱱᱠᱷᱟᱱ ᱩᱱᱠᱤᱱ ᱪᱤᱠᱟᱹ ᱞᱮᱠᱟᱨᱮ ᱞᱟᱜᱟ ᱦᱩᱭᱩᱜᱼᱟ? ᱛᱚ ᱚᱸᱰᱮ ᱞᱟᱜᱟ ᱨᱮᱱᱟᱜ ᱠᱚ ᱠᱩᱨᱩᱢᱩᱴᱩ ᱠᱮᱫᱟ᱾ ᱮᱱᱠᱷᱟᱱ ᱩᱱᱠᱤᱱ ᱚᱡᱷᱟ ᱴᱷᱮᱱ ᱤᱫᱤ ᱠᱮᱫ ᱠᱤᱱᱟ ᱠᱚ, 50-60 ᱦᱟᱡᱟᱨ ᱴᱟᱠᱟ ᱠᱷᱚᱨᱪᱟ ᱟᱠᱟᱱ ᱛᱟᱹᱠᱤᱱᱟ᱾ ᱟᱨ ᱢᱩᱪᱟᱹᱫ ᱨᱮ ᱪᱮᱫ ᱪᱤᱠᱟᱹᱭᱮᱱᱟ? ᱩᱱᱠᱤᱱ ᱪᱮᱛᱟᱱ ᱨᱮ ᱫᱟᱞ ᱛᱚᱞ ᱱᱟᱦᱟᱪᱟᱨ ᱮᱛᱚᱦᱚᱵ ᱮᱱᱟ᱾ ᱟᱵᱚ ᱵᱚ ᱥᱚᱞᱦᱮᱭᱟ, ᱩᱱᱠᱤᱱ ᱦᱚᱸᱠᱤᱱ ᱵᱩᱡᱷᱟᱹᱣᱮᱫᱼᱟ ᱡᱮ ᱵᱟᱝ, ᱟᱛᱳ ᱨᱮ ᱛᱟᱦᱮᱸ ᱦᱩᱭᱩᱜᱼᱟ, ᱮᱱᱠᱷᱟᱱ ᱥᱚᱞᱦᱮ ᱠᱟᱛᱮ ᱜᱮ ᱱᱟᱯᱟᱭᱚᱜᱼᱟ᱾ ᱛᱚ ᱤᱱᱟᱹ ᱛᱟᱭᱚᱢ ᱚᱱᱮ ᱚᱱᱠᱟ ᱚᱸᱰᱮᱱᱟᱜ ᱦᱩᱭᱱᱟ᱾ ᱤᱱᱟᱹ ᱛᱟᱭᱚᱢ ᱥᱟᱶ ᱥᱟᱶ ᱛᱮᱜᱮ ᱤᱧ ᱴᱷᱮᱱ ᱟᱨᱚ ᱠᱷᱚᱵᱚᱨ ᱦᱤᱡᱩᱜ ᱠᱟᱱᱟ, ᱯᱚᱥᱪᱤᱢ ᱢᱮᱫᱽᱱᱤᱯᱩᱨ ᱨᱮᱱᱟᱜ ᱡᱟᱦᱟᱸ ᱠᱚ ᱪᱮᱛᱟᱱ ᱨᱮ, ᱚᱸᱰᱮ ᱫᱚ ᱢᱤᱫᱴᱮᱱ ᱟᱵᱚ ᱞᱮᱠᱟᱜᱮ ᱵᱚᱭᱦᱟ ᱠᱟᱱᱟᱭ, ᱩᱱᱤ ᱪᱮᱛᱟᱱ ᱨᱮ ᱱᱚᱝᱠᱟ ᱱᱟᱦᱟᱪᱟᱨ ᱦᱩᱭ ᱟᱠᱟᱱᱟ᱾ ᱛᱚ A to Z ᱱᱤᱛᱚᱜ ᱡᱟᱦᱟᱸ ᱡᱟᱦᱟᱸ ᱠᱚᱨᱮ ᱦᱤᱡᱩᱜ ᱠᱟᱱᱟ, ᱤᱧ ᱴᱷᱮᱱ ᱡᱟᱦᱟᱸ ᱛᱤᱱᱟᱹᱜ ᱠᱷᱚᱵᱚᱨ ᱢᱮᱱᱟᱜᱼᱟ, ᱤᱧᱟᱹᱜ ᱵᱷᱤᱰᱤᱭᱳ ᱡᱟᱦᱟᱸ ᱛᱤᱱᱟᱹᱜ ᱠᱚ ᱧᱮᱞ ᱟᱠᱟᱫ ᱦᱚᱲ, ᱥᱮ ᱤᱧ ᱠᱚ ᱵᱟᱲᱟᱭᱤᱧ, ᱦᱮᱸ, ᱥᱳᱥᱟᱞ ᱢᱤᱰᱤᱭᱟ ᱛᱷᱨᱩ ᱥᱮ ᱰᱟᱭᱨᱮᱠᱴ ᱤᱱᱰᱟᱭᱨᱮᱠᱴ ᱡᱟᱦᱟᱸ ᱞᱮᱠᱟ ᱛᱮᱜᱮ ᱤᱧ ᱴᱷᱮᱱ ᱠᱷᱚᱵᱚᱨ ᱦᱤᱡᱩᱜ ᱠᱟᱱᱟ, ᱤᱧᱤᱧ ᱜᱚᱲᱚ ᱟᱠᱚ ᱠᱟᱱᱟ᱾ ᱟᱨ ᱱᱚᱝᱠᱟ ᱜᱮ ᱜᱚᱲᱚ ᱟᱠᱟ ᱜᱤᱧ ᱛᱟᱦᱮᱱᱟ᱾ ᱥᱟᱶᱛᱟ ᱠᱷᱚᱱᱟᱜ ᱡᱟᱦᱟᱸ ᱟᱸᱫᱷᱟ ᱯᱟᱹᱛᱭᱟᱹᱣ ᱢᱮᱱᱟᱜᱼᱟ, ᱱᱚᱣᱟ ᱪᱟᱵᱟ ᱨᱮᱱᱟᱜ ᱤᱧ ᱪᱷᱩᱴᱟᱹᱣ ᱟᱠᱟᱱᱟ᱾ ᱱᱚᱜᱼᱚᱭ ᱱᱚᱣᱟ ᱠᱚ ᱠᱟᱹᱢᱤ ᱠᱷᱟᱹᱛᱤᱨ ᱛᱮᱜᱮ ᱛᱤᱦᱤᱧ ᱱᱚᱜᱼᱚᱭ ᱱᱤᱱᱟᱹᱜ ᱱᱚᱣᱟ ᱤᱧᱟᱹᱜ ᱡᱟᱦᱟᱸ ᱠᱟᱹᱢᱤ ᱨᱮᱱᱟᱜ ᱚᱨᱚᱡᱽ ᱠᱟᱱ ᱛᱤᱧᱟᱹ ᱥᱮ ᱚᱨᱡᱚ ᱠᱟᱱ ᱛᱤᱧᱟᱹ, ᱡᱟᱦᱟᱸ ᱢᱟᱹᱱ ᱠᱟᱱ ᱛᱤᱧᱟᱹ, ᱱᱚᱜᱼᱚᱭ ᱛᱤᱦᱤᱧ ᱩᱱᱟᱹᱜ ᱜᱟᱱ ᱟᱵᱚᱨᱮᱱ ᱥᱚᱝᱜᱚᱴᱷᱚᱱ ᱢᱮᱱᱟᱜ ᱟᱠᱟᱫ ᱠᱚᱣᱟ, ᱟᱵᱚ ᱥᱟᱱᱛᱟᱲ ᱥᱚᱝᱜᱚᱴᱷᱚᱱ ᱠᱚ, ᱦᱮᱸ, ᱜᱚᱱᱚ ᱥᱚᱝᱜᱚᱴᱷᱚᱱ ᱠᱚ ᱛᱮᱦᱮᱧ ᱫᱷᱟᱹᱨᱤᱡ ᱛᱮ ᱵᱟᱝ ᱫᱚ ᱥᱟᱨᱦᱟᱣ, ᱵᱟᱝ ᱫᱚ ᱜᱚᱲᱚ, ᱱᱚᱝᱠᱟᱱᱟᱜ ᱫᱚ ᱪᱮᱫ ᱜᱮ ᱵᱟᱹᱧ ᱧᱟᱢ ᱠᱟᱜᱼᱟ᱾ ᱦᱟᱦᱟᱲᱟᱜ ᱤᱧ ᱵᱩᱡᱷᱟᱹᱣᱮᱫᱼᱟ, ᱟᱨᱚ ᱨᱟᱹᱥᱠᱟᱹᱧ ᱵᱩᱡᱷᱟᱹᱣ ᱠᱮᱭᱟ ᱡᱩᱫᱤ ᱟᱵᱚ ᱥᱟᱶᱛᱟ ᱯᱟᱦᱴᱟ ᱥᱮᱫ ᱠᱷᱚᱱ ᱱᱚᱣᱟ ᱥᱤᱨᱯᱟᱹ ᱥᱮ ᱱᱚᱣᱟ ᱢᱟᱹᱱ ᱟᱨ ᱜᱚᱲᱚᱧ ᱧᱟᱢ ᱠᱮᱭᱟ᱾ ᱮᱠᱟᱞ, ᱡᱟᱦᱟᱸ ᱞᱮᱠᱟ ᱥᱟᱶᱛᱟ ᱛᱚᱨᱚᱯ ᱠᱷᱚᱱᱟᱜ ᱜᱚᱲᱚᱢ ᱧᱟᱢ ᱮᱫᱟ ᱥᱮ ᱵᱟᱝᱟ, ᱚᱱᱟ ᱢᱟ ᱦᱟᱸᱜ ᱵᱟᱝ ᱤᱧ ᱞᱟᱹᱭ ᱫᱟᱲᱮᱭᱟᱜ ᱠᱟᱱᱟ, ᱦᱟᱯᱮᱱ ᱫᱤᱱ ᱨᱮ ᱦᱚᱭᱛᱚᱢ ᱧᱟᱢ ᱜᱮᱭᱟ ᱦᱟᱸᱜ᱾ ᱢᱮᱱ ᱱᱚᱣᱟ ᱪᱮᱱᱮᱞ ᱛᱚᱨᱚᱯ ᱠᱷᱚᱱᱟᱜ ᱫᱚ ᱟᱭᱢᱟ ᱥᱟᱨᱦᱟᱣ ᱞᱮ ᱪᱟᱞᱟᱢ ᱠᱟᱱᱟᱞᱮ ᱦᱟᱸᱜ, ᱱᱚᱝᱠᱟᱱᱟᱜ ᱠᱟᱹᱢᱤ ᱠᱚ ᱞᱟᱹᱜᱤᱫ ᱛᱮ, ᱦᱮᱸ᱾ ᱟᱨᱦᱚᱸ ᱞᱮ ᱟᱥᱚᱜᱼᱟ ᱱᱚᱝᱠᱟᱱᱟᱜ ᱡᱟᱦᱟᱸ ᱠᱟᱹᱢᱤ ᱠᱚ, ᱚᱱᱟ ᱠᱚ ᱟᱨᱦᱚᱸ ᱞᱟᱦᱟ ᱤᱫᱤ ᱢᱮ᱾ ᱮᱱᱠᱷᱟᱱ ᱱᱚᱣᱟ ᱠᱟᱹᱢᱤ ᱠᱚ ᱟᱢ ᱚᱠᱟ ᱚᱠᱟ ᱡᱮᱞᱟ ᱠᱚᱨᱮᱢ ᱠᱟᱹᱢᱤ ᱠᱟᱱᱟ? ᱢᱟᱱᱮ ᱚᱠᱟ ᱚᱠᱟ ᱡᱮᱞᱟ ᱠᱷᱚᱱᱟᱜ ᱡᱩᱫᱤ ᱠᱚ ᱯᱷᱳᱱ ᱟᱢᱟ ᱱᱚᱝᱠᱟᱱᱟᱜ ᱟᱱᱟᱴ ᱨᱮ, ᱟᱢᱮᱢ ᱥᱮᱴᱮᱨ ᱫᱟᱲᱮᱭᱟᱜᱼᱟ? ᱤᱧ ᱱᱤᱛᱚᱜ ᱨᱤᱥᱮᱱᱴᱞᱤ ᱡᱟᱦᱟᱸ ᱠᱟᱱᱟ, ᱱᱤᱛᱚᱜ ᱢᱟ ᱦᱟᱸᱜ ᱤᱧ ᱱᱚᱰᱮ ᱯᱚᱥᱪᱤᱢ ᱵᱚᱨᱫᱷᱚᱢᱟᱱ, ᱱᱚᱰᱮ ᱦᱟᱸᱜ ᱵᱨᱟᱧᱪ ᱢᱮᱱᱟᱜᱼᱟ, ᱵᱨᱟᱧᱪ ᱵᱮᱱᱟᱣ ᱨᱮᱱᱟᱜ ᱦᱟᱸᱜ ᱠᱩᱨᱩᱢᱩᱴᱩ, ᱡᱚᱛᱚ ᱯᱟᱥ ᱮᱱᱟ, ID card ᱠᱷᱚᱱᱟᱜ ᱯᱟᱨᱢᱤᱥᱚᱱ ᱯᱮᱯᱟᱨ, ᱟᱨ ᱱᱚᱰᱮ ᱯᱚᱥᱪᱤᱢ ᱵᱚᱨᱫᱷᱚᱢᱟᱱ ᱨᱮᱱᱟᱜ ᱫᱩᱨᱜᱟᱯᱩᱨ ᱨᱮ ᱵᱨᱟᱧᱪ ᱦᱩᱭᱩᱜ ᱠᱟᱱᱟ, ᱡᱟᱦᱟᱸ ᱫᱚ ᱤᱧᱟᱹᱜ ᱦᱳᱢ ᱴᱟᱣᱩᱱ, ᱱᱚᱰᱮ ᱵᱨᱟᱧᱪ ᱠᱚ ᱮᱢᱟᱹᱧ ᱠᱟᱱᱟ ᱦᱟᱸᱜ ᱱᱚᱣᱟ ᱠᱚ ᱠᱟᱹᱢᱤ ᱠᱚ ᱵᱟᱠᱷᱨᱟ᱾ ᱟᱨ ᱱᱚᱰᱮ ᱠᱷᱚᱱ ᱦᱟᱸᱜ ᱤᱧ ᱪᱷᱩᱴᱟᱹᱣ ᱞᱟᱹᱜᱤᱫ ᱡᱟᱦᱟᱸᱧ ᱩᱭᱦᱟᱹᱨᱮᱜᱼᱟ, ᱚᱱᱟ ᱫᱚ ᱵᱟᱸᱠᱩᱲᱟ, ᱢᱮᱫᱽᱱᱤᱯᱩᱨ, ᱯᱩᱨᱩᱞᱤᱭᱟᱹ, ᱞᱟᱹᱭ ᱜᱟᱱᱚᱜᱼᱟ ᱟᱵᱚ ᱯᱩᱨᱟᱹ ᱯᱚᱥᱪᱤᱢ ᱵᱚᱝᱜᱚ, ᱢᱟᱱᱮ ᱯᱚᱥᱪᱤᱢ ᱵᱟᱝᱞᱟ ᱟᱵᱚ᱾ ᱮᱱᱛᱮ ᱨᱮᱦᱚᱸ ᱡᱩᱫᱤ ᱤᱧ ᱴᱷᱮᱱ ᱚᱠᱛᱚ ᱛᱟᱦᱮᱱᱟ ᱥᱮ ᱚᱱᱠᱟ ᱪᱟᱞᱟᱜ ᱨᱮᱱᱟᱜ ᱡᱩᱫᱤ ᱥᱩᱡᱳᱜᱽ ᱥᱩᱵᱤᱫᱷᱟ ᱛᱟᱦᱮᱱᱟ, ᱜᱚᱲᱚ ᱥᱚᱯᱚᱦᱚᱫ ᱤᱧ ᱧᱟᱢᱟ, ᱦᱮᱸ, ᱮᱱᱠᱷᱟᱱ ᱫᱚ ᱤᱧ ᱫᱚ ᱳᱭᱮᱥᱴ ᱵᱮᱝᱜᱚᱞ ᱵᱟᱹᱜᱤ ᱠᱟᱛᱮ ᱦᱚᱸ ᱩᱲᱤᱥᱥᱟ, ᱟᱥᱟᱢ, ᱱᱮᱯᱟᱞ, ᱡᱷᱟᱲᱠᱷᱚᱸᱰ ᱤᱧ ᱪᱟᱞᱟᱣ ᱫᱟᱲᱮᱭᱟᱜᱼᱟ᱾ ᱱᱤᱛᱚᱜ ᱤᱧᱤᱧ ᱩᱭᱦᱟᱹᱨᱮᱜᱼᱟ ᱢᱟᱲᱟᱝ ᱥᱮᱫ, ᱡᱮᱦᱮᱛᱩ ᱱᱚᱰᱮ ᱫᱩᱨᱜᱟᱯᱩᱨ, ᱟᱥᱟᱱᱥᱳᱞ ᱛᱟᱵ ᱞᱮᱠᱷᱟᱱ ᱜᱮ ᱡᱷᱟᱲᱠᱷᱚᱸᱰ ᱯᱚᱱᱚᱛ, ᱡᱷᱟᱲᱠᱷᱚᱸᱰ ᱯᱚᱱᱚᱛ ᱨᱮ ᱱᱚᱝᱠᱟᱱᱟᱜ ᱤᱫᱤ ᱠᱟᱛᱮ ᱟᱹᱰᱤ ᱮᱴᱠᱮᱴᱚᱬᱮ ᱢᱮᱱᱟᱜᱼᱟ᱾ ᱦᱟᱦᱟᱲᱟᱜ ᱠᱟᱛᱷᱟ ᱫᱚ ᱱᱚᱣᱟ ᱠᱟᱱᱟ, ᱡᱷᱟᱲᱠᱷᱚᱸᱰ ᱯᱚᱱᱚᱛ ᱨᱮ ᱰᱟᱹᱱ ᱤᱫᱤ ᱠᱟᱛᱮ, ᱥᱩᱢᱩᱝ ᱰᱟᱹᱱ ᱤᱫᱤ ᱠᱟᱛᱮ ᱟᱹᱭᱤᱱ ᱢᱮᱱᱟᱜᱼᱟ᱾ ᱟᱫᱚ ᱚᱸᱰᱮ ᱟᱵᱚ ᱞᱮᱠᱟᱱ ᱠᱟᱹᱢᱤᱭᱟᱹ ᱦᱚᱲ ᱵᱟᱹᱱᱩᱜ ᱠᱚᱣᱟ᱾ ᱵᱟᱠᱷᱟᱱ ᱚᱸᱰᱮ ᱫᱚ ᱟᱹᱰᱤ ᱟᱹᱰᱤ ᱛᱟᱜᱲᱟ ᱟᱹᱭᱤᱱ ᱵᱮᱱᱟᱣ ᱟᱠᱟᱱᱟ, ᱡᱟᱦᱟᱸ ᱫᱚ ᱯᱚᱥᱪᱤᱢ ᱵᱚᱝᱜᱚ ᱨᱮ ᱵᱟᱹᱱᱩᱜ ᱟᱱᱟ, ᱯᱚᱥᱪᱤᱢ ᱵᱟᱝᱞᱟ ᱨᱮ ᱵᱟᱹᱱᱩᱜ ᱟᱱᱟ, ᱟᱥᱟᱢ ᱨᱮ ᱢᱮᱱᱟᱜᱼᱟ ᱟᱹᱭᱤᱱ, ᱪᱷᱚᱛᱤᱥᱜᱚᱲ ᱨᱮ ᱢᱮᱱᱟᱜᱼᱟ ᱱᱟᱝ ᱟᱹᱭᱤᱱ, ᱩᱲᱤᱥᱥᱟ ᱨᱮ ᱢᱮᱱᱟᱜᱼᱟ ᱟᱹᱭᱤᱱ, ᱵᱟᱝᱞᱟᱫᱮᱥ ᱨᱮ ᱢᱮᱱᱟᱜᱼᱟ ᱟᱹᱭᱤᱱ, ᱢᱮᱱᱠᱷᱟᱱ ᱯᱚᱥᱪᱤᱢ ᱵᱚᱝᱜᱚ ᱨᱮ ᱵᱟᱹᱱᱩᱜᱼᱟ᱾ ᱱᱚᱰᱮ ᱫᱚ ᱠᱟᱹᱢᱤᱭᱟᱹ ᱢᱮᱱᱟᱜ ᱟᱠᱟᱫ ᱠᱚᱣᱟ, ᱢᱮᱱᱠᱷᱟᱱ ᱟᱹᱭᱤᱱ ᱵᱟᱹᱱᱩᱜᱼᱟ᱾ ᱟᱞᱮ ᱡᱟᱦᱟᱸ ᱟᱹᱭᱤᱱ ᱥᱟᱯᱳᱨᱴ ᱞᱮ ᱞᱟᱹᱲᱦᱟᱹᱭ ᱠᱟᱱᱟ, ᱚᱱᱟ ᱫᱚ ᱰᱨᱟᱜᱽᱥ ᱢᱮᱱᱛᱮ ᱢᱤᱫᱴᱮᱱ ᱟᱹᱭᱤᱱ ᱢᱮᱱᱟᱜᱼᱟ᱾ ᱦᱮᱸ, ᱟᱨ ᱰᱨᱟᱜᱽᱥ ᱟᱹᱭᱤᱱ ᱟᱛᱮ ᱟᱞᱮ ᱫᱚ ᱱᱤᱛᱚᱜ ᱞᱮ ᱞᱟᱹᱲᱦᱟᱹᱭ ᱠᱟᱱᱟ, ᱚᱱᱟ ᱥᱟᱯᱳᱨᱴ ᱨᱮᱞᱮ ᱞᱟᱹᱲᱦᱟᱹᱭ ᱠᱟᱱᱟ᱾ ᱱᱤᱛᱚᱜ ᱦᱚᱸ ᱟᱞᱮ ᱱᱚᱰᱮ ᱠᱷᱚᱱ ᱠᱩᱨᱩᱢᱩᱴᱩᱭᱟᱞᱮ ᱜᱚᱢᱠᱮ, ᱮᱠᱟᱞ, ᱡᱮ ᱯᱚᱥᱪᱤᱢ ᱵᱚᱝᱜᱚ ᱨᱮᱦᱚᱸ ᱱᱚᱣᱟ ᱟᱹᱭᱤᱱ ᱵᱮᱱᱟᱜ ᱢᱟ᱾ ᱱᱚᱣᱟ ᱞᱟᱹᱜᱤᱫ ᱟᱞᱮ ᱱᱚᱵᱟᱱᱱᱚ ᱪᱟᱦᱮ ᱱᱚᱰᱮ ᱟᱵᱚ ᱡᱟᱦᱟᱸᱭ ᱢᱩᱠᱷᱭᱚᱢᱚᱱᱛᱨᱤ ᱢᱮᱱᱟᱭᱟ, ᱩᱱᱤ ᱴᱷᱮᱱ ᱪᱟᱞᱟᱜ ᱞᱟᱹᱜᱤᱫ ᱟᱞᱮ ᱡᱚᱛᱚ ᱯᱮᱯᱟᱨᱥ ᱡᱟᱦᱟᱸ ᱠᱟᱱᱟ, ᱞᱤᱜᱮᱞ ᱰᱚᱠᱩᱢᱮᱱᱴᱥ ᱡᱟᱦᱟᱸ ᱠᱚ ᱠᱟᱱᱟ, ᱱᱚᱣᱟ ᱠᱚ ᱟᱞᱮ ᱞᱮ ᱥᱟᱯᱲᱟᱣ ᱮᱫᱟ᱾ ᱟᱹᱰᱤ ᱞᱚᱜᱚᱱ ᱟᱞᱮ ᱯᱚᱥᱪᱤᱢ ᱵᱟᱝᱞᱟ ᱨᱮ ᱰᱟᱹᱱ ᱵᱤᱨᱳᱫᱷᱤ ᱟᱹᱭᱤᱱ ᱟᱞᱮ ᱞᱮ ᱞᱟᱹᱜᱩᱭ ᱞᱟᱹᱜᱤᱫ᱾ ᱚᱱᱟ ᱥᱟᱶᱛᱮ ᱦᱟᱸᱜ ᱟᱭᱢᱟ ᱜᱟᱱ ᱡᱟᱦᱟᱸ ᱞᱮᱠᱟ ᱠᱤᱪᱷᱩ ᱜᱷᱟᱹᱲᱤᱡ ᱞᱟᱦᱟ ᱨᱮᱜᱮ ᱢᱤᱫᱴᱮᱱ ᱠᱟᱛᱷᱟᱢ ᱞᱟᱹᱭ ᱠᱮᱫᱟ ᱡᱮ ᱚᱡᱷᱟ ᱠᱚᱴᱷᱮᱱ ᱠᱚ ᱪᱟᱞᱟᱜᱼᱟ, ᱡᱟᱦᱟᱸ ᱨᱮᱫᱚ ᱥᱩᱱᱩᱢ ᱠᱚ ᱧᱮᱞ ᱦᱚᱪᱚᱭᱟ᱾ ᱮᱱᱠᱷᱟᱱ ᱟᱭᱢᱟ ᱜᱟᱱ ᱚᱡᱷᱟ ᱜᱮᱛᱚ ᱠᱚ ᱞᱟᱹᱭᱟ ᱡᱮ ᱰᱟᱹᱱ ᱢᱮᱱᱟᱜ ᱠᱚᱣᱟ, ᱵᱟᱹᱲᱤᱡ ᱵᱚᱸᱜᱟ ᱢᱮᱱᱟᱜ ᱠᱚᱣᱟ, ᱪᱩᱲᱤᱱ ᱢᱮᱱᱟᱜ ᱠᱚᱣᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱞᱟᱹᱭᱟ? ᱟᱢ ᱪᱤᱠᱟᱹ ᱞᱮᱠᱟᱛᱮᱢ ᱞᱟᱹᱭᱫᱟ ᱵᱟᱹᱪᱩᱜ ᱠᱚᱣᱟ? ᱦᱳᱭ, ᱮᱠᱟᱞ, ᱮᱠᱟᱞ, ᱮᱠᱟᱞ ᱡᱚᱛᱷᱟᱛ ᱱᱤᱭᱟᱹ ᱠᱩᱠᱞᱤ ᱠᱟᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱚᱡᱷᱟ ᱠᱚ ᱱᱚᱝᱠᱟᱱᱟᱜ ᱠᱚ ᱞᱟᱹᱞᱟᱹᱭ ᱠᱟᱱᱟ, ᱤᱧ ᱱᱚᱣᱟᱧ ᱴᱷᱤᱠ ᱫᱟᱲᱮᱭᱟᱜᱼᱟ᱾ ᱥᱤᱫᱷᱟᱹ ᱠᱟᱛᱷᱟ ᱫᱚ ᱱᱚᱣᱟ ᱠᱟᱱᱟ, ᱱᱚᱣᱟ ᱠᱚ ᱞᱟᱹᱭ ᱞᱟᱹᱜᱤᱫ ᱦᱚᱸ ᱯᱨᱚᱢᱟᱱ ᱞᱟᱜᱟᱜᱼᱟ, ᱡᱟᱦᱟᱸ ᱯᱨᱚᱢᱟᱱ ᱟᱵᱚ ᱵᱟᱝᱵᱚ ᱠᱷᱚᱡ ᱟᱠᱟᱫᱼᱟ᱾ ᱟᱹᱰᱤ ᱥᱮᱫᱟᱭ ᱨᱮᱱᱟᱜ ᱢᱤᱫᱴᱮᱱ ᱩᱭᱦᱟᱹᱨ ᱢᱮᱱᱟᱜᱼᱟ, ᱢᱤᱫᱴᱮᱱ ᱯᱟᱹᱛᱭᱟᱹᱣ ᱢᱮᱱᱟᱜᱼᱟ᱾ ᱱᱚᱣᱟ ᱯᱟᱹᱛᱭᱟᱹᱣ ᱪᱮᱛᱟᱱ ᱨᱮᱜᱮ ᱟᱵᱚ ᱱᱤᱛ ᱦᱚᱸ ᱢᱮᱱᱟᱜ ᱟᱠᱟᱫ ᱵᱚᱱᱟ, ᱚᱱᱟ ᱜᱮᱵᱚ ᱥᱟᱵ ᱩᱨᱤᱡ ᱟᱠᱟᱫᱼᱟ᱾ ᱛᱤᱥ ᱦᱚᱸ ᱠᱩᱠᱞᱤ ᱵᱟᱵᱚ ᱠᱩᱠᱞᱤ ᱟᱠᱟᱫ, ᱚᱱᱟ ᱠᱟᱛᱷᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ᱾ ᱥᱟᱬᱮᱥ ᱫᱚ ᱱᱚᱣᱟ ᱜᱮ ᱞᱟᱹᱭᱮᱜᱼᱟᱭ, ᱛᱩᱞᱟᱹ ᱡᱚᱠᱷᱟ ᱠᱟᱛᱮ, ᱯᱟᱹᱭᱞᱟᱹ ᱠᱟᱛᱮ, ᱟᱹᱞᱟᱹ ᱯᱟᱹᱭᱞᱟᱹ ᱠᱟᱛᱮ ᱡᱟᱦᱟᱸᱴᱟᱜ ᱟᱢ ᱡᱚᱛᱷᱟᱛ ᱢᱮᱱᱛᱮᱢ ᱴᱷᱟᱹᱣᱠᱟᱹ ᱜᱚᱴᱟᱭᱮᱜᱼᱟ, ᱚᱱᱟᱜᱮ ᱥᱟᱹᱨᱤ ᱫᱚ, ᱵᱟᱫ ᱵᱟᱹᱠᱤ ᱫᱚ ᱮᱲᱮ ᱠᱟᱱᱟ᱾ ᱪᱮᱫᱟᱜ ᱥᱮ ᱯᱟᱹᱛᱭᱟᱹᱣ ᱨᱮᱫᱚ ᱫᱤᱥᱚᱢ ᱫᱚ ᱵᱟᱝ ᱪᱟᱹᱞᱩᱜ ᱠᱟᱱᱟ, ᱢᱮᱡᱤᱠ ᱥᱮ ᱪᱚᱢᱚᱛᱠᱟᱨ ᱨᱮᱫᱚ ᱫᱤᱥᱚᱢ ᱫᱚ ᱵᱟᱝ, ᱟᱵᱤᱥᱠᱟᱨ ᱨᱮ ᱢᱮᱱᱟᱜᱼᱟ᱾ ᱛᱤᱦᱤᱧ ᱢᱳᱵᱟᱭᱤᱞ ᱢᱮᱱᱟᱜ ᱛᱮ ᱟᱞᱟᱝ ᱞᱟᱝ ᱨᱚᱯᱚᱲ ᱫᱟᱲᱮᱭᱟᱜ ᱠᱟᱱᱟ, ᱡᱚᱛᱚ ᱠᱷᱚᱱ ᱢᱟᱨᱟᱝ ᱯᱨᱩᱯᱷ ᱱᱚᱣᱟ ᱠᱟᱱᱟ ᱱᱚᱣᱟ ᱨᱮᱱᱟᱜ᱾ ᱛᱚ ᱟᱵᱚ ᱫᱚ ᱟᱵᱤᱥᱠᱟᱨ ᱪᱮᱛᱟᱱ ᱨᱮᱵᱚ ᱯᱟᱹᱛᱭᱟᱹᱜ ᱠᱟᱱᱟ᱾ ᱤᱧ ᱦᱚᱸᱛᱚ ᱱᱚᱰᱮᱧ ᱞᱟᱹᱭ ᱫᱟᱲᱮᱭᱟᱜᱼᱟ ᱡᱮ ᱤᱧ ᱴᱷᱮᱱ ᱚᱱᱠᱟᱱᱟᱜ ᱢᱤᱫᱴᱮᱱ ᱡᱟᱦᱟᱱᱟᱜ ᱢᱮᱱᱟᱜ ᱠᱷᱟᱡ ᱤᱧ ᱩᱰᱟᱹᱣ ᱫᱟᱲᱮᱭᱟᱜᱼᱟ᱾ ᱛᱚ ᱤᱧ ᱴᱷᱮᱱ ᱚᱱᱟ ᱩᱱ ᱫᱷᱟᱹᱨᱤᱡ ᱮᱢ ᱯᱟᱹᱛᱭᱟᱹᱜᱼᱟ ᱡᱟᱦᱟᱸ ᱛᱤᱨᱮ ᱤᱧ ᱚᱱᱟᱧ ᱥᱚᱫᱚᱨ ᱫᱟᱲᱮᱭᱟᱜᱼᱟ᱾ ᱛᱚ ᱚᱡᱷᱟ ᱠᱚ ᱡᱟᱦᱟᱸ ᱥᱩᱱᱩᱢ ᱥᱟᱠᱟᱢ ᱠᱚ ᱜᱷᱟᱥᱟᱣᱮᱜᱼᱟ, ᱱᱚᱰᱮ ᱠᱟᱹᱴᱤᱡ ᱤᱧ ᱞᱟᱹᱭ ᱛᱚᱨᱟ ᱠᱟᱜ ᱜᱮ, ᱚᱡᱷᱟ ᱠᱚᱣᱟᱜ ᱠᱟᱹᱢᱤ ᱡᱟᱦᱟᱸ ᱛᱟᱦᱮᱸ ᱞᱮᱱᱟ, ᱚᱡᱷᱟ ᱠᱚᱣᱟᱜ ᱠᱟᱹᱢᱤ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱡᱟᱦᱟᱸ ᱛᱤᱱᱨᱮ ᱟᱵᱚ ᱛᱤᱦᱤᱧᱟᱜ ᱡᱟᱦᱟᱸ ᱢᱮᱰᱤᱠᱮᱞ ᱥᱮ ᱢᱮᱰᱤᱥᱤᱱ, ᱡᱟᱦᱟᱸ ᱟᱵᱚ ᱛᱤᱱᱨᱮ ᱩᱱ ᱚᱠᱛᱚ ᱩᱱᱟᱹᱜ ᱵᱟᱭ ᱰᱮᱵᱷᱞᱚᱯ ᱟᱠᱟᱱ ᱛᱟᱦᱮᱱᱟ, ᱩᱱᱨᱮ ᱨᱟᱱ ᱨᱮᱦᱮᱫ ᱠᱷᱚᱱ ᱜᱮ ᱟᱵᱚ ᱟᱹᱰᱤᱜᱟᱱ ᱨᱳᱜᱽ ᱟᱡᱟᱨ ᱟᱵᱚ ᱵᱚ ᱪᱟᱵᱟ ᱫᱟᱲᱮᱭᱟᱜ ᱠᱟᱱ ᱛᱟᱦᱮᱱᱟ᱾ ᱜᱮ ᱛᱟᱦᱮᱸ ᱞᱮᱱᱟ᱾ ᱪᱮᱫᱟᱜ ᱥᱮ ᱡᱚᱢ ᱧᱩ ᱟᱵᱚ ᱡᱟᱦᱟᱸ ᱠᱚ ᱛᱟᱦᱮᱸ ᱞᱮᱱᱟ, ᱩᱱᱟᱹᱜ ᱵᱷᱮᱡᱟᱞ ᱵᱟᱭ ᱛᱟᱦᱮᱸ ᱞᱮᱱᱟ᱾ ᱚᱱᱟᱛᱮ ᱨᱳᱜᱽ ᱟᱡᱟᱨ ᱠᱚ ᱡᱟᱦᱟᱸ ᱛᱟᱦᱮᱸ ᱞᱮᱱᱟ, ᱠᱷᱩᱵ ᱡᱳᱨ ᱠᱷᱟᱱ ᱵᱚᱦᱚᱜ ᱦᱟᱹᱥᱩ, ᱞᱟᱡ ᱦᱟᱹᱥᱩ, ᱠᱟᱴᱟ ᱦᱟᱹᱥᱩ, ᱦᱮᱸ, ᱟᱨ ᱢᱤᱨᱜᱤ ᱴᱤᱨᱜᱤ, ᱱᱚᱣᱟ ᱠᱚᱨᱮᱱᱟᱜ ᱦᱚᱸ ᱛᱤᱦᱤᱧ ᱜᱟᱯᱟ ᱡᱩᱫᱤᱢ ᱛᱚᱞᱟᱥ ᱠᱚᱣᱟ ᱢᱚᱸᱡᱽ ᱛᱮ, ᱵᱟᱝ, ᱟᱹᱰᱤ ᱜᱟᱱ ᱚᱡᱷᱟ ᱱᱚᱣᱟ ᱨᱮᱱᱟᱜ ᱨᱟᱱ ᱠᱚ ᱵᱟᱲᱟᱭ ᱛᱟᱵᱚᱱᱟ᱾ ᱢᱮᱱᱠᱷᱟᱱ ᱛᱤᱦᱤᱧ ᱜᱟᱯᱟ ᱡᱟᱦᱟᱸᱭ ᱠᱚ ᱚᱡᱷᱟ ᱢᱮᱱᱟᱜ ᱟᱠᱟᱫ ᱠᱚᱣᱟ ᱨᱤᱥᱮᱱᱴ, ᱱᱩᱠᱩ ᱠᱩᱞᱤᱭᱮᱢ, ᱩᱱᱤ ᱨᱟᱱ ᱨᱮᱦᱮᱫ ᱵᱟᱭ ᱵᱟᱲᱟᱭᱟ᱾ ᱩᱱᱤ ᱠᱷᱟᱹᱞᱤ ᱵᱟᱲᱟᱭᱟ ᱡᱮ ᱦᱚᱲ ᱴᱷᱟᱠ ᱠᱟᱛᱮ ᱪᱤᱠᱟᱹ ᱡᱚᱢ ᱦᱩᱭᱩᱜᱼᱟ᱾ ᱮᱱᱠᱷᱟᱱ ᱱᱤᱛᱚᱜ ᱡᱟᱦᱟᱸᱭ ᱴᱷᱟᱠ ᱚᱡᱷᱟ, ᱢᱟᱱᱮ ᱪᱟᱴᱚ ᱚᱡᱷᱟ ᱟᱨ ᱴᱷᱟᱠ ᱚᱡᱷᱟ, ᱟᱨ ᱱᱩᱠᱩ ᱡᱚᱛᱷᱟᱛ ᱡᱟᱦᱟᱸᱭ ᱚᱡᱷᱟ ᱠᱚ ᱨᱟᱱ ᱨᱮᱦᱮᱫ ᱠᱚ ᱵᱟᱲᱟᱭᱟ, ᱱᱩᱠᱩ ᱟᱵᱚ ᱱᱤᱛᱚᱜ ᱯᱩᱨᱟᱹ ᱚᱱᱟ ᱠᱩᱠᱞᱤ ᱠᱟᱛᱮ ᱚᱱᱟ ᱟᱵᱚ ᱴᱷᱟᱹᱣᱠᱟᱹ ᱜᱚᱴᱟ ᱞᱟᱜᱟᱣ ᱵᱚᱱᱟ ᱡᱮ ᱥᱟᱹᱨᱤ ᱚᱡᱷᱟ ᱚᱠᱚᱭ ᱠᱟᱱᱟᱭ, ᱮᱲᱮ ᱚᱡᱷᱟ ᱚᱠᱚᱭ ᱠᱟᱱᱟᱭ᱾ ᱟᱫᱚ ᱱᱩᱠᱩ ᱴᱷᱟᱠ ᱚᱡᱷᱟ ᱜᱮᱠᱚ ᱡᱟᱹᱥᱛᱤ ᱟᱠᱟᱱᱟ ᱟᱨ ᱥᱟᱹᱨᱤ ᱚᱡᱷᱟ ᱜᱮᱠᱚ ᱠᱚᱢ ᱟᱠᱟᱱᱟ ᱟᱨ ᱴᱷᱟᱠ ᱚᱡᱷᱟ ᱠᱚ ᱡᱟᱹᱥᱛᱤ ᱟᱠᱟᱱᱟ, ᱡᱟᱦᱟᱸ ᱠᱷᱟᱹᱛᱤᱨ ᱛᱮ ᱟᱵᱚ ᱚᱸᱰᱮ ᱵᱚ ᱴᱷᱟᱠ ᱦᱚᱪᱚᱜ ᱠᱟᱱᱟ᱾ ᱥᱤᱫᱷᱟᱹ ᱜᱮᱭᱟ ᱠᱟᱛᱷᱟ ᱫᱚ᱾ ᱟᱨ ᱚᱱᱮ ᱡᱟᱦᱟᱸᱢ ᱞᱟᱹᱭᱮᱫ ᱛᱟᱞᱟᱝᱟ ᱡᱮ ᱰᱟᱹᱱ ᱪᱤᱠᱟᱹ ᱠᱟᱱᱟ ᱠᱚ, ᱱᱚᱣᱟ ᱪᱤᱠᱟᱹ ᱛᱮᱵᱚ ᱵᱟᱲᱟᱭᱟ? ᱚᱱᱟ ᱨᱮᱱᱟᱜ ᱡᱚᱛᱚ ᱠᱷᱚᱱ ᱢᱟᱨᱟᱝ ᱯᱨᱩᱯᱷ ᱦᱩᱭᱩᱜ ᱠᱟᱱᱟ ᱤᱧᱟᱹᱜ ᱛᱤᱦᱤᱧ ᱱᱚᱣᱟ 23 ᱥᱮᱨᱢᱟ ᱨᱮᱱᱟᱜ ᱠᱟᱹᱢᱤ ᱦᱚᱨᱟ ᱛᱤᱧ᱾ ᱛᱤᱦᱤᱧ ᱵᱟᱝ ᱨᱮᱦᱚᱸ 23 ᱜᱚᱴᱟᱝ ᱛᱤᱨᱞᱟᱹ ᱦᱚᱯᱚᱱ ᱠᱚᱣᱟᱜ ᱡᱤᱣᱤᱧ ᱵᱟᱧᱪᱟᱣ ᱫᱟᱲᱮ ᱟᱠᱟᱫᱼᱟ, ᱥᱮ ᱰᱟᱹᱱ ᱡᱟᱦᱟᱸᱭ ᱠᱚ ᱢᱮᱱ ᱟᱠᱟᱫ ᱠᱚᱣᱟ, ᱚᱱᱠᱟᱱ ᱠᱚ ᱥᱟᱵ ᱠᱟᱛᱮ ᱤᱧ ᱚᱱᱟ ᱤᱭᱟᱹᱛᱮ ᱤᱧ ᱠᱟᱹᱢᱤ ᱠᱟᱱᱛᱮ ᱩᱱᱠᱩ ᱥᱟᱵ ᱠᱟᱛᱮ ᱩᱱᱠᱩ ᱵᱮᱥ ᱫᱟᱲᱮ ᱟᱠᱟᱫ ᱠᱚᱣᱟ, ᱚᱱᱠᱟ ᱡᱟᱭᱜᱟ ᱨᱮ ᱤᱫᱤ ᱠᱟᱛᱮ ᱴᱨᱤᱴᱢᱮᱱᱴ ᱠᱟᱛᱮ ᱤᱫᱤ ᱠᱟᱛᱮ ᱵᱮᱥ ᱫᱟᱲᱮ ᱟᱠᱟᱫ ᱠᱚᱣᱟ, ᱜᱚᱲᱚ ᱟᱠᱟᱫ ᱠᱚᱣᱟᱧ᱾ ᱵᱮᱥ ᱫᱚ ᱤᱧ ᱫᱚ ᱵᱟᱹᱧ ᱵᱮᱥ ᱟᱠᱟᱫ ᱠᱚᱣᱟ, ᱢᱮᱱᱠᱷᱟᱱ ᱜᱚᱲᱚ ᱟᱠᱟᱫ ᱠᱚᱣᱟᱧ᱾ ᱛᱚ ᱚᱱᱮ ᱚᱱᱠᱟ ᱚᱠᱛᱚ ᱨᱮ ᱤᱧᱤᱧ ᱞᱟᱹᱭ ᱫᱟᱲᱮᱭᱟᱜᱼᱟ ᱡᱮ ᱰᱟᱹᱱ ᱫᱚ ᱵᱟᱹᱱᱩᱜ ᱠᱚᱣᱟ, ᱱᱚᱣᱟ ᱫᱚ ᱢᱤᱫᱴᱮᱱ ᱮᱲᱮ ᱠᱟᱛᱷᱟ ᱠᱟᱱᱟ, ᱟᱸᱫᱷᱟ ᱯᱟᱹᱛᱭᱟᱹᱣ ᱠᱟᱛᱷᱟ ᱠᱟᱱᱟ, ᱟᱨ ᱱᱤᱭᱟᱹ ᱫᱚ ᱵᱮᱵᱩᱱᱤᱭᱟᱫ ᱠᱟᱛᱷᱟ ᱠᱟᱱᱟ, ᱚᱵᱳᱭᱜᱟᱱᱤᱠ ᱠᱟᱛᱷᱟ ᱠᱟᱱᱟ᱾ ᱵᱟᱥᱛᱚᱵ ᱥᱟᱶᱛᱮ ᱪᱮᱫ ᱦᱚᱸ ᱵᱟᱹᱱᱩᱜᱼᱟ᱾ ᱡᱟᱦᱟᱸ ᱞᱮᱠᱟ ᱡᱮᱢᱚᱱ ᱛᱩᱭᱩ ᱫᱮᱨᱮᱧ ᱠᱷᱟᱹᱞᱤ ᱠᱚ ᱞᱟᱹᱭᱟ ᱦᱚᱲ, ᱛᱩᱭᱩ ᱫᱮᱨᱮᱧ, ᱢᱮᱱᱠᱷᱟᱱ ᱛᱩᱭᱩ ᱫᱮᱨᱮᱧ ᱵᱟᱹᱱᱩᱜᱼᱟ᱾ ᱥᱟᱫᱚᱢ ᱵᱤᱞᱤ ᱠᱚ ᱞᱟᱹᱭᱟ, ᱥᱟᱫᱚᱢ ᱵᱤᱞᱤ ᱵᱟᱹᱱᱩᱜᱼᱟ᱾ ᱦᱟᱹᱛᱤ ᱵᱤᱞᱤ ᱠᱚ ᱞᱟᱹᱭᱟ, ᱦᱟᱹᱛᱤ ᱵᱤᱞᱤ ᱵᱟᱹᱱᱩᱜᱼᱟ᱾ ᱛᱩᱭᱩ ᱫᱮᱨᱮᱧ ᱠᱚ ᱞᱟᱹᱭᱟ, ᱛᱩᱭᱩ ᱫᱮᱨᱮᱧ ᱵᱟᱹᱱᱩᱜᱼᱟ᱾ ᱛᱚ ᱡᱟᱦᱟᱸ ᱞᱮᱠᱟ ᱧᱩᱢ ᱞᱮᱱᱠᱷᱟᱱ ᱜᱮ, ᱧᱩᱛᱩᱢ ᱧᱩᱢ ᱞᱮᱱᱠᱷᱟᱱ ᱜᱮ ᱡᱮ ᱚᱱᱟ ᱨᱮᱱᱟᱜ ᱚᱥᱛᱤᱛᱛᱚ ᱢᱮᱱᱟᱜᱼᱟ, ᱚᱱᱟ ᱠᱟᱛᱷᱟ ᱫᱚ ᱵᱟᱝ ᱠᱟᱱᱟ᱾ ᱛᱚ ᱚᱱᱮ ᱚᱱᱠᱟ ᱡᱟᱦᱟᱸ ᱞᱮᱠᱟ ᱥᱟᱫᱚᱢ ᱵᱤᱞᱤ ᱧᱩᱢ ᱟᱵᱚ ᱢᱮᱱᱠᱷᱟᱱ ᱵᱟᱹᱱᱩᱜᱼᱟ, ᱛᱚ ᱚᱱᱮ ᱚᱱᱠᱟ ᱜᱮ ᱰᱟᱹᱱ ᱵᱚ ᱧᱩᱢᱟ ᱢᱮᱱᱠᱷᱟᱱ ᱵᱟᱹᱱᱩᱜ ᱠᱚᱣᱟ᱾ ᱟᱨ ᱱᱚᱣᱟ ᱡᱩᱫᱤ ᱛᱟᱦᱮᱸ ᱠᱚᱜᱼᱟ, ᱛᱟᱦᱚᱞᱮ ᱨᱚᱵᱤᱱ ᱦᱮᱢᱵᱨᱚᱢ ᱛᱮᱦᱮᱧ ᱤᱱᱴᱟᱨᱵᱷᱤᱭᱩ ᱮᱢ ᱞᱟᱹᱜᱤᱫ ᱵᱟᱭ ᱛᱟᱦᱮᱸ ᱠᱚᱜᱼᱟ᱾ ᱮᱠᱟᱞ ᱜᱚᱝᱠᱮ, ᱮᱱᱠᱷᱟᱱ ᱡᱟᱦᱟᱸᱭ ᱡᱩᱫᱤ ᱪᱮᱞᱮᱧᱡᱽ ᱟᱛᱮ ᱠᱚ ᱢᱮᱛᱟᱢᱟ, "ᱟᱞᱮ ᱞᱮ ᱫᱮᱠᱷᱟᱣ ᱟᱢᱟᱞᱮ, ᱟᱢ ᱦᱤᱡᱩᱜ ᱢᱮ", ᱮᱱᱠᱷᱟᱱ ᱩᱱ ᱚᱠᱛᱚ ᱪᱮᱫ ᱮᱢ ᱞᱟᱹᱭᱟ? ᱮᱠᱟᱞ, ᱤᱧ ᱯᱩᱨᱟᱹ ᱮᱠᱥᱮᱯᱴ ᱟᱹᱧ, 100% ᱤᱧ ᱮᱠᱥᱮᱯᱴᱟ᱾ ᱯᱩᱨᱟᱹᱧ ᱮᱠᱥᱮᱯᱴᱟ ᱱᱚᱣᱟ ᱤᱫᱤ ᱠᱟᱛᱮ᱾ ᱡᱩᱫᱤ ᱚᱱᱠᱟ ᱦᱩᱭ ᱠᱚᱜᱼᱟ, ᱛᱮᱦᱮᱧ ᱥᱚᱨᱠᱟᱨ ᱯᱟᱦᱴᱟ ᱥᱮᱫ ᱠᱷᱚᱱ ᱤᱧ ᱜᱚᱲᱚ ᱥᱚᱯᱚᱦᱚᱫ ᱵᱟᱹᱧ ᱧᱟᱢ ᱠᱮᱭᱟ, ᱛᱮᱦᱮᱧ ᱟᱞᱮ ᱡᱟᱦᱟᱸ ᱵᱤᱜᱽᱜᱟᱱ ᱢᱚᱧᱪᱚ ᱡᱩᱠᱛᱤᱵᱟᱫᱤ ᱥᱚᱢᱤᱛᱤ ᱠᱷᱚᱱ ᱥᱤᱨᱯᱟᱹ ᱵᱟᱹᱧ ᱧᱟᱢ ᱠᱮᱭᱟ, ᱡᱚᱛᱚ ᱠᱷᱚᱱ ᱢᱟᱨᱟᱝ ᱯᱨᱩᱯᱷ᱾ ᱟᱨ ᱡᱟᱦᱟᱸᱭ ᱡᱩᱫᱤ ᱱᱚᱝᱠᱟᱱᱟᱜ ᱳᱯᱮᱱ ᱪᱮᱞᱮᱧᱡᱽ ᱦᱟᱛᱟᱣ ᱥᱟᱱᱟᱭᱮᱫ ᱠᱟᱜ ᱠᱚᱣᱟ, ᱤᱧ ᱥᱟᱹᱨᱤ ᱥᱟᱹᱨᱤᱧ ᱞᱟᱹᱭᱮᱜᱼᱟ, ᱵᱟᱭ ᱰᱚᱠᱩᱢᱮᱱᱴᱥ ᱮᱢ ᱠᱟᱛᱮ ᱤᱧ ᱥᱟᱶᱛᱮ ᱠᱚ ᱪᱮᱞᱮᱧᱡᱽ ᱢᱟ᱾ ᱠᱷᱟᱹᱞᱤ ᱚᱱᱟ, ᱪᱮᱫ ᱤᱧ ᱞᱟᱹᱭᱟ, ᱵᱟᱹᱲᱤᱡ ᱠᱟᱛᱷᱟ ᱵᱟᱝ ᱞᱟᱹᱭ ᱜᱟᱱᱚᱜᱼᱟ᱾ ᱛᱚᱵᱮ ᱤᱧᱟᱹᱜ ᱡᱟᱦᱟᱸᱧ ᱞᱟᱹᱭᱮᱜᱼᱟ, ᱡᱟᱦᱟᱸᱭ ᱡᱩᱫᱤ ᱥᱟᱹᱨᱤ ᱥᱟᱹᱨᱤ ᱚᱱᱠᱟ ᱢᱟᱡᱟᱠ ᱴᱤᱭᱟᱹ ᱥᱮ ᱞᱟᱸᱫᱟ ᱟᱠᱟ ᱠᱚ ᱢᱚᱱᱮᱭᱮᱜᱼᱟ ᱱᱚᱣᱟ ᱠᱚ ᱠᱟᱛᱷᱟ, ᱩᱱᱟᱹᱜ ᱞᱟᱸᱫᱟ ᱵᱟᱝ ᱠᱟᱱᱟ, ᱱᱚᱣᱟ ᱫᱚ ᱥᱤᱨᱤᱭᱟᱥᱞᱤ ᱟᱵᱚ ᱦᱟᱛᱟᱣ ᱦᱩᱭᱩᱜ ᱛᱟᱵᱚᱱᱟ᱾ ᱡᱟᱦᱟᱸᱭ ᱡᱩᱫᱤ ᱥᱟᱹᱨᱤ ᱥᱟᱹᱨᱤ ᱜᱮ ᱡᱟᱦᱟᱱᱟᱜ ᱞᱟᱹᱞᱟᱹᱭ ᱥᱟᱱᱟᱭᱮ ᱠᱟᱱᱟ, ᱤᱧ ᱥᱟᱶᱛᱮ ᱳᱯᱮᱱ ᱪᱮᱞᱮᱧᱡᱽ ᱦᱤᱡᱩᱜ ᱥᱟᱱᱟᱭᱮ ᱠᱟᱱᱟ, ᱵᱟᱭ ᱰᱚᱠᱩᱢᱮᱱᱴᱥ ᱮ ᱦᱤᱡᱩᱜ ᱢᱟ, ᱟᱭᱟᱜ ᱰᱚᱠᱩᱢᱮᱱᱴᱥ ᱥᱟᱵᱢᱤᱴ ᱢᱟᱭ, ᱤᱧ ᱦᱚᱸ ᱤᱧᱟᱹᱜ ᱰᱚᱠᱩᱢᱮᱱᱴᱥ ᱤᱧ ᱥᱟᱵᱢᱤᱴ ᱢᱟ, ᱦᱮᱸ ᱥᱮ? ᱥᱤᱠᱩᱨᱤᱴᱤ ᱢᱟᱱᱤ ᱞᱮᱠᱟ ᱟᱡ 50% ᱥᱤᱠᱩᱨᱤᱴᱤ ᱢᱟᱱᱤ ᱫᱚᱦᱚᱭ ᱢᱟ᱾ ᱚᱱᱠᱟ ᱫᱚ ᱵᱟᱝ, ᱤᱧ ᱞᱟᱹᱭᱫᱟ ᱡᱟᱦᱟᱸᱭ ᱡᱩᱫᱤ ᱠᱚ ᱞᱟᱹᱭᱟ ᱪᱮᱞᱮᱧᱡᱽ ᱠᱟᱛᱮ ᱡᱮ ᱟᱢ ᱠᱚ ᱫᱮᱠᱷᱟᱣ ᱟᱢᱟ ᱠᱚ, ᱰᱟᱹᱱ ᱢᱮᱱᱟᱜ ᱠᱚᱣᱟ, ᱯᱨᱚᱢᱟᱱ ᱟᱢᱟ ᱠᱚ, ᱚᱱᱟ ᱥᱟᱶᱛᱮ ᱧᱮᱞ ᱦᱚᱪᱚ ᱢᱮᱭᱟ ᱠᱚ, ᱮᱱᱠᱷᱟᱱ ᱱᱚᱣᱟ ᱞᱟᱹᱜᱤᱫ ᱨᱤᱠᱥ ᱟᱢᱟᱜ ᱜᱮ ᱛᱟᱦᱮᱱᱟ, ᱮᱱᱠᱷᱟᱱ ᱪᱮᱫ ᱮᱢ ᱦᱟᱛᱟᱣᱟ? ᱮᱠᱵᱟᱨᱮ, ᱡᱮ ᱦᱤᱞᱳᱜ ᱜᱮ ᱤᱧ ᱠᱚ ᱫᱮᱠᱷᱟ ᱫᱟᱲᱮᱭᱟᱹᱧᱟ ᱰᱟᱹᱱ, ᱪᱟᱦᱮ ᱠᱚ ᱫᱮᱠᱷᱟᱣ ᱫᱟᱲᱮᱭᱟᱹᱧ, ᱪᱟᱦᱮ ᱠᱚ ᱡᱟᱯᱟᱲ ᱫᱟᱲᱮᱭᱟᱹᱧ, ᱪᱟᱦᱮ ᱤᱧ ᱰᱟᱹᱱ ᱤᱫᱤ ᱠᱟᱛᱮ ᱤᱧ ᱪᱮᱛᱟᱱ ᱨᱮ ᱡᱟᱦᱟᱱᱟᱜ ᱱᱟᱦᱟᱪᱟᱨ ᱦᱩᱭᱩᱜ ᱢᱟ, ᱡᱮ ᱦᱤᱞᱳᱜ ᱜᱮ ᱱᱚᱣᱟ ᱠᱚ ᱡᱤᱱᱤᱥ ᱦᱩᱭᱩᱜᱼᱟ, ᱮᱱ ᱦᱤᱞᱳᱜ ᱠᱷᱚᱱ ᱜᱮ ᱤᱧᱤᱧ ᱞᱟᱹᱭᱮᱜᱼᱟ, ᱛᱤᱦᱤᱧ ᱰᱤᱠᱞᱟᱨᱮᱥᱚᱱ ᱤᱧ ᱮᱢᱮᱜᱼᱟ, ᱮᱱ ᱦᱤᱞᱳᱜ ᱜᱮ ᱤᱧ ᱵᱤᱜᱽᱜᱟᱱ ᱢᱚᱧᱪᱚ ᱤᱧᱤᱧ ᱵᱟᱹᱜᱤᱭᱟ, ᱤᱧᱟᱹᱜ ᱡᱟᱦᱟᱸ ᱞᱟᱹᱲᱦᱟᱹᱭ ᱠᱟᱱᱟ ᱮᱱᱦᱤᱞᱳᱜ ᱤᱧ ᱦᱟᱯᱮ ᱜᱤᱰᱤ ᱠᱟᱜᱼᱟ, ᱟᱨ ᱤᱧᱟᱹᱜ ᱡᱟᱦᱟᱸ ᱛᱤᱱ ᱫᱷᱟᱹᱨᱤᱡ ᱛᱮ ᱥᱤᱨᱯᱟᱹᱧ ᱧᱟᱢ ᱠᱟᱜᱼᱟ ᱥᱳᱥᱟᱞ ᱢᱤᱰᱤᱭᱟ ᱚᱱᱞᱟᱭᱤᱱ ᱨᱮ ᱨᱟᱹᱯᱩᱫ ᱠᱟᱛᱮ, ᱦᱮᱸ, ᱱᱚᱰᱮ ᱜᱤᱧ ᱡᱤᱢᱟᱹ ᱠᱟᱜᱼᱟ, ᱟᱨ ᱤᱧᱟᱹᱜ ᱡᱟᱦᱟᱸ ID card ᱠᱚ ᱢᱮᱱᱟᱜ ᱠᱟᱜᱼᱟ, ᱦᱮᱸ ᱥᱮ, ᱱᱚᱣᱟ ᱚᱱᱟ ᱟᱯᱮ ᱥᱟᱢᱟᱝ ᱨᱮᱜᱮ ᱪᱤᱨᱟᱹᱣ ᱠᱟᱛᱮ ᱟᱯᱮᱧ ᱩᱫᱩᱜ ᱟᱯᱮᱭᱟ ᱡᱮ ᱛᱮᱦᱮᱧ ᱫᱚ ᱱᱚᱣᱟ ᱠᱟᱹᱢᱤ ᱛᱤᱧ, ᱱᱚᱣᱟ ᱞᱟᱹᱲᱦᱟᱹᱭ ᱛᱤᱧ ᱛᱮᱦᱮᱧ ᱠᱷᱚᱱ ᱱᱚᱰᱮ ᱜᱤᱧ ᱦᱟᱹᱯᱤ ᱠᱮᱜᱼᱟ᱾ ᱰᱟᱹᱱ ᱢᱮᱱᱟᱜ ᱠᱟᱜ ᱠᱚᱜᱮᱭᱟ, ᱱᱚᱣᱟ ᱤᱧᱤᱧ ᱢᱟᱱᱟᱜᱼᱟ ᱟᱨ ᱞᱩᱛᱩᱨ ᱥᱟᱵ ᱠᱟᱛᱮ ᱤᱠᱟᱹᱧ ᱠᱷᱚᱡᱚᱜᱼᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱢᱤᱫ ᱜᱷᱟᱹᱲᱤᱡ ᱞᱟᱦᱟ ᱨᱮᱜᱮ ᱚᱡᱷᱟ ᱤᱫᱤ ᱠᱟᱛᱮ ᱞᱟᱝ ᱠᱟᱛᱷᱟᱜ ᱠᱟᱱ ᱛᱟᱦᱮᱸᱱᱟ, ᱱᱚᱝᱠᱟ ᱢᱟ ᱥᱟᱹᱨᱤ ᱜᱮ ᱟᱹᱰᱤ ᱜᱟᱱ ᱚᱡᱷᱟ ᱦᱟᱸᱜ ᱠᱚ ᱛᱮᱭᱟᱨ ᱟᱠᱟᱱᱟ, ᱡᱟᱦᱟᱸᱭ ᱠᱚᱫᱚ ᱟᱹᱰᱤ ᱜᱟᱱ ᱠᱟᱛᱷᱟ ᱠᱚᱠᱚ ᱞᱟᱹᱭ ᱜᱮᱭᱟ᱾ ᱮᱱᱠᱷᱟᱱ ᱟᱵᱚᱨᱮᱱ ᱦᱚᱲ ᱠᱚ ᱪᱮᱫ ᱢᱮᱥᱮᱡᱽ ᱮᱢ ᱮᱢᱟ ᱠᱚᱣᱟ, ᱡᱟᱦᱟᱸᱭ ᱠᱚᱫᱚ ᱥᱟᱹᱨᱤ ᱜᱮᱠᱚ ᱪᱟᱞᱟᱜ ᱠᱟᱱᱟ ᱟᱨ ᱢᱟᱱᱮ ᱮᱲᱮ ᱦᱚᱪᱚᱜ ᱠᱟᱱᱟ ᱠᱚ, ᱮᱱᱠᱷᱟᱱ ᱩᱱᱠᱩ ᱠᱚ ᱪᱮᱫ ᱮᱢ ᱢᱮᱛᱟ ᱠᱚᱣᱟ? ᱥᱤᱫᱷᱟᱹ ᱥᱤᱫᱷᱟᱹ ᱤᱧᱟᱹᱜ ᱢᱮᱥᱮᱡᱽ ᱫᱚ ᱱᱚᱣᱟ ᱠᱟᱱᱟ, ᱥᱟᱯᱷᱟ ᱯᱷᱟᱨᱪᱟ ᱯᱷᱟᱨᱪᱤ ᱤᱧᱟᱹᱜ ᱢᱮᱥᱮᱡᱽ ᱥᱮ ᱵᱮᱣᱲᱟ ᱱᱚᱣᱟ ᱠᱟᱱᱟ, ᱩᱱᱠᱩ ᱟᱵᱚ ᱫᱤᱥᱚᱢ ᱨᱮᱱ ᱦᱚᱲ ᱞᱟᱹᱜᱤᱫ, ᱟᱵᱚ ᱠᱷᱮᱨᱣᱟᱞ ᱠᱚ ᱞᱟᱹᱜᱤᱫ, ᱡᱟᱦᱟᱸᱭ ᱚᱡᱷᱟ ᱨᱟᱱ ᱨᱮᱦᱮᱫ ᱵᱟᱲᱟᱭᱟᱭ ᱥᱮ ᱠᱟᱹᱢᱤ, ᱟᱡᱟᱨᱮ ᱴᱷᱤᱠᱟᱹᱭᱟᱭ, ᱚᱱᱟ ᱨᱮᱱᱟᱜ ᱨᱮᱦᱮᱫ ᱮ ᱴᱷᱤᱠᱟᱹᱭᱟ, ᱨᱟᱱᱮ ᱴᱷᱤᱠᱟᱹᱭᱟ, ᱮᱱᱠᱷᱟᱱ ᱟᱵᱚ ᱩᱱᱠᱩ ᱴᱷᱮᱱ ᱪᱟᱞᱟᱜ ᱢᱟᱵᱚᱱ᱾ ᱟᱵᱚ ᱟᱹᱰᱤᱜᱟᱱ ᱚᱱᱠᱟᱱᱟᱜ ᱟᱡᱟᱨ ᱢᱮᱱᱟᱜᱼᱟ, ᱡᱟᱦᱟᱸ ᱫᱚ ᱛᱤᱦᱤᱧ ᱦᱚᱸ ᱨᱟᱱ ᱨᱮᱦᱮᱫ ᱛᱮ ᱵᱮᱥᱚᱜᱼᱟ᱾ ᱢᱮᱱᱠᱷᱟᱱ ᱡᱟᱦᱟᱸᱭ ᱚᱡᱷᱟ ᱠᱚ ᱱᱚᱣᱟ ᱵᱟᱝ ᱠᱚ ᱵᱟᱲᱟᱭᱟ, ᱩᱱᱠᱩ ᱫᱚ ᱟᱵᱚᱨᱮᱱᱤᱡ ᱚᱸᱰᱮᱱᱤᱡ ᱜᱮ ᱥᱟᱶᱛᱟ ᱨᱮᱱ ᱦᱚᱲ ᱥᱮ ᱚᱸᱰᱮ ᱟᱵᱚ ᱠᱷᱮᱨᱣᱟᱞ ᱨᱤᱱᱤᱡ ᱦᱚᱲ ᱡᱟᱦᱟᱸ ᱡᱟᱦᱟᱸ ᱨᱮ ᱚᱡᱷᱟ ᱵᱚ ᱵᱟᱲᱟᱭᱟ, ᱠᱷᱟᱹᱞᱤ ᱱᱤᱱᱟᱹᱜ ᱠᱩᱞᱤᱭᱮᱢ ᱡᱮ ᱟᱢ ᱡᱟᱦᱟᱸ ᱛᱤᱱ ᱨᱮᱜᱮ ᱩᱱᱤ ᱡᱟᱦᱟᱱᱟᱜ ᱟᱸᱫᱷᱟ ᱯᱟᱹᱛᱭᱟᱹᱣ ᱠᱟᱛᱷᱟᱭ ᱞᱟᱹᱭᱮᱜᱼᱟᱭ, ᱤᱧ ᱚᱲᱟᱜ ᱤᱧ ᱛᱚᱞ ᱠᱟᱛᱟᱢᱟ, ᱤᱧ ᱱᱚᱣᱟ ᱟᱡᱟᱨᱤᱧ ᱥᱟᱦᱟ ᱫᱟᱲᱮᱭᱟᱜᱼᱟ, ᱵᱤᱧ ᱜᱮᱨ ᱞᱮᱢ ᱠᱷᱟᱱ ᱤᱧᱤᱧ ᱡᱷᱟᱲ ᱠᱟᱛᱮ ᱤᱧ ᱵᱮᱥ ᱫᱟᱲᱮᱭᱟᱭᱟ, ᱚᱝ ᱵᱮᱥ ᱫᱟᱲᱮᱭᱟᱭᱟᱹᱧ, ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ, ᱤᱧᱤᱧ ᱮᱢᱟᱢ᱾ ᱩᱱᱤ ᱫᱚ ᱨᱟᱱ ᱛᱮ ᱮᱢᱚᱜ ᱠᱟᱱᱟᱭ ᱥᱮ ᱡᱷᱟᱲ ᱛᱮ ᱮᱢᱚᱜ ᱠᱟᱱᱟᱭ ᱥᱮ ᱥᱩᱱᱩᱢ ᱡᱚᱜ ᱠᱟᱛᱮ ᱮᱢᱚᱜ ᱠᱟᱱᱟ, ᱱᱚᱣᱟ ᱢᱟᱲᱟᱝ ᱧᱮᱞ ᱦᱩᱭᱩᱜᱼᱟ᱾ ᱡᱟᱦᱟᱸᱭ ᱜᱮ ᱥᱩᱱᱩᱢᱮ ᱜᱷᱟᱥᱟᱣᱮᱜᱼᱟ, ᱚᱱᱟ ᱟᱞᱟᱜᱽ ᱠᱟᱛᱷᱟ ᱠᱟᱱᱟ᱾ ᱨᱟᱱ ᱨᱮᱦᱮᱫ ᱵᱮᱜᱚᱨ ᱮᱴᱟᱜ ᱡᱟᱦᱟᱱᱟᱜ ᱮᱢᱟᱢ ᱠᱟᱱᱟᱭ, ᱛᱚ ᱵᱩᱡᱷᱟᱹᱣ ᱢᱮ ᱩᱱᱤ ᱴᱷᱟᱠ ᱚᱡᱷᱟ ᱠᱟᱱᱟᱭ᱾ ᱥᱤᱫᱷᱟᱹ ᱩᱱᱤ ᱥᱟᱵ ᱠᱟᱛᱮ ᱟᱯᱮ ᱥᱟᱵᱮ ᱯᱮ, ᱛᱚᱞᱮ ᱯᱮ, ᱤᱧ ᱠᱷᱚᱵᱚᱨᱤᱧ᱾ ᱡᱟᱦᱟᱸᱭ ᱚᱡᱷᱟ ᱠᱟᱱ ᱜᱮ, ᱡᱟᱦᱟᱸ ᱛᱤᱱᱟᱹᱜ ᱢᱟᱨᱟᱝ ᱚᱡᱷᱟ ᱠᱟᱱ ᱜᱮ, ᱡᱟᱦᱟᱸ ᱛᱤᱱᱟᱹᱜ ᱟᱭᱟᱜ ᱯᱨᱚᱵᱷᱟᱵᱽ ᱢᱮᱱᱟᱜ ᱛᱟᱭ, ᱡᱟᱦᱟᱸ ᱛᱤᱱᱟᱹᱜ ᱟᱡ ᱯᱟᱣᱟᱨᱯᱷᱩᱞ ᱮ ᱞᱟᱹᱭᱚᱜ ᱠᱟᱱ, ᱪᱟᱦᱮ ᱜᱟᱹᱰᱤ ᱜᱟᱹᱲᱤ ᱢᱮᱱᱟᱜ ᱛᱟᱭ, ᱪᱟᱦᱮ ᱟᱡ ᱨᱮᱱ ᱥᱤᱠᱩᱨᱤᱴᱤ ᱜᱟᱨᱰ ᱢᱮᱱᱟᱜ ᱠᱟᱜ ᱠᱚ, ᱪᱟᱦᱮ ᱟᱡ ᱨᱮᱱ ᱯᱩᱞᱤᱥ ᱯᱨᱚᱥᱟᱥᱚᱱ ᱢᱮᱱᱟᱜ ᱠᱟᱜ ᱠᱚ, ᱡᱟᱦᱟᱸ ᱛᱤᱱᱟᱹᱜ ᱢᱟᱨᱟᱝ ᱚᱡᱷᱟ ᱜᱮ ᱦᱩᱭ ᱦᱚᱪᱚ, ᱤᱧ ᱳᱯᱮᱱ ᱪᱮᱞᱮᱧᱡᱽ ᱦᱟᱛᱟᱣ ᱞᱟᱹᱜᱤᱫ ᱥᱟᱯᱲᱟᱣ ᱢᱤᱱᱟᱹᱧᱟ᱾ ᱮᱠᱟᱞ ᱜᱚᱝᱠᱮ᱾ ᱚᱱᱟ ᱥᱟᱶᱛᱮ ᱦᱟᱸᱜ, ᱡᱟᱦᱟᱸ ᱞᱮᱠᱟ ᱫᱚ ᱦᱟᱸᱜ, ᱟᱯᱮ ᱡᱟᱦᱟᱸ ᱥᱚᱝᱜᱚᱴᱷᱚᱱ ᱛᱟᱯᱮ ᱢᱮᱱᱟᱜᱼᱟ, ᱡᱟᱦᱟᱸ ᱫᱚ ᱡᱩᱠᱛᱤᱵᱟᱫᱤ ᱨᱮᱱᱟᱜ, ᱮᱱᱠᱷᱟᱱ ᱱᱚᱣᱟ ᱛᱚᱨᱚᱯ ᱠᱷᱚᱱᱟᱜ ᱡᱟᱦᱟᱸ ᱞᱮᱠᱟ ᱥᱤᱨᱯᱟᱹ ᱠᱚᱢ ᱧᱟᱢ ᱠᱮᱫᱟ, ᱚᱱᱟ ᱥᱟᱶᱛᱮ ᱢᱟᱱᱮ ᱯᱩᱭᱥᱟᱹ ᱠᱟᱹᱣᱰᱤ ᱠᱚ ᱚᱠᱟ ᱞᱮᱠᱟ ᱜᱚᱲᱚ ᱠᱚᱢ ᱧᱟᱢ ᱜᱮᱭᱟ? ᱦᱟᱯᱮᱱ ᱫᱤᱱ ᱨᱮ ᱡᱩᱫᱤ ᱡᱟᱦᱟᱸᱭ ᱜᱤᱫᱽᱨᱟᱹ ᱠᱚ ᱱᱚᱝᱠᱟᱱᱟᱜ ᱠᱚ ᱠᱟᱹᱢᱤ ᱠᱚᱠᱚ ᱢᱟᱱᱮ ᱤᱪᱪᱷᱟᱹᱭ ᱠᱷᱟᱱ ᱠᱚ, ᱮᱱᱠᱷᱟᱱ ᱩᱱᱠᱩ ᱠᱚᱣᱟᱜ ᱦᱚᱸ ᱠᱟᱹᱴᱤᱡ ᱱᱟᱯᱟᱭᱚᱜ ᱛᱟᱠᱚᱣᱟ᱾ ᱮᱠᱟᱞ, ᱮᱠᱟᱞ᱾ ᱥᱟᱹᱨᱤ ᱠᱟᱛᱷᱟ ᱫᱚ ᱱᱚᱣᱟ ᱠᱟᱱᱟ, ᱢᱟᱲᱟᱝ ᱫᱚ ᱦᱟᱸᱜ ᱜᱚᱲᱚ ᱠᱚᱫᱚ ᱵᱟᱭ ᱛᱟᱦᱮᱸ ᱞᱮᱱᱟ, ᱮᱠᱞᱟ ᱜᱤᱧ ᱠᱟᱹᱢᱤ ᱟᱹᱜᱩ ᱟᱠᱟᱫ ᱛᱟᱦᱮᱱᱟ ᱟᱹᱰᱤ ᱫᱤᱱ, ᱡᱟᱦᱟᱸ ᱛᱤᱱ ᱠᱷᱚᱱᱟᱜ ᱢᱮᱢᱵᱟᱨᱥᱤᱯ ᱛᱟᱞᱟ ᱟᱠᱟᱱᱤᱧ ᱥᱮᱠᱚ ᱤᱧ ᱠᱚ ᱚᱱᱟ ᱥᱚᱝᱜᱚᱴᱷᱚᱱ ᱨᱮ ᱢᱮᱢᱵᱟᱨ ᱞᱮᱠᱟ ᱛᱮᱠᱚ ᱞᱮᱠᱷᱟ ᱛᱟᱞᱟ ᱠᱤᱫᱤᱧᱟ᱾ ᱤᱧᱟᱹᱜ ᱚᱞ, ᱤᱧᱟᱹᱜ ᱠᱟᱹᱢᱤ ᱦᱚᱨᱟ ᱱᱚᱣᱟ ᱧᱮᱞ ᱠᱟᱛᱮ ᱩᱱᱠᱩ ᱥᱟᱶᱛᱮ ᱨᱚᱯᱚᱲ ᱛᱟᱦᱮᱸ ᱞᱮᱱᱟ᱾ ᱟᱹᱰᱤ ᱫᱤᱱ ᱛᱟᱭᱚᱢ, ᱞᱟᱹᱭ ᱜᱟᱱᱚᱜᱼᱟ, 2020, 18-20 ᱥᱮᱫ ᱞᱮᱠᱟ ᱛᱮᱠᱚ ᱦᱟᱸᱜ ᱠᱚ ᱛᱟᱞᱟ ᱟᱠᱟᱫᱤᱧᱟ᱾ ᱟᱨ ᱡᱟᱦᱟᱸ ᱛᱤᱱ ᱜᱷᱟᱹᱲᱤᱡ ᱟᱭᱰᱤ ᱠᱟᱨᱰ ᱥᱮ ᱯᱟᱨᱢᱤᱥᱚᱱ ᱠᱚ ᱵᱮᱯᱟᱨ ᱵᱟᱝ ᱛᱟᱦᱮᱸ ᱞᱮᱱᱟ, ᱩᱱ ᱫᱷᱟᱹᱵᱤᱡ ᱫᱚ ᱦᱟᱸᱜ ᱠᱳᱱᱳ ᱪᱮᱫ ᱦᱚᱸ ᱠᱷᱚᱨᱪᱟ ᱵᱟᱹᱧ ᱧᱟᱢ ᱠᱟᱜᱼᱟ᱾ ᱛᱚᱵᱮ ᱱᱚᱜᱼᱚᱭ ᱦᱟᱸᱜ ᱢᱩᱪᱟᱹᱫ ᱡᱟᱦᱟᱸ ᱠᱟᱹᱢᱤ ᱦᱟᱸᱜ ᱤᱧ ᱠᱟᱹᱢᱤ ᱞᱮᱜᱼᱟ, ᱱᱚᱣᱟ ᱨᱮ ᱟᱠᱚ ᱯᱟᱦᱴᱟ ᱥᱮᱫ ᱠᱷᱚᱱ ᱦᱮᱸ, ᱦᱤᱡᱩᱜ ᱪᱟᱞᱟᱜ ᱡᱚᱢ ᱧᱩ ᱟᱨ ᱯᱩᱞᱤᱥ ᱯᱨᱚᱥᱟᱥᱚᱱ ᱠᱚᱣᱟᱜ ᱜᱚᱲᱚ ᱟᱹᱰᱤ ᱡᱟᱹᱥᱛᱤᱧ ᱧᱟᱢ ᱠᱟᱜᱼᱟ, ᱟᱹᱰᱤ ᱡᱟᱹᱥᱛᱤᱧ ᱧᱟᱢ ᱠᱟᱜᱼᱟ᱾ ᱮᱠᱟᱞ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮᱫ ᱪᱮᱫ ᱢᱮᱥᱮᱡᱽ ᱮᱢ ᱮᱢᱟ ᱠᱚᱣᱟ ᱢᱩᱪᱟᱹᱫ ᱚᱠᱛᱚ ᱨᱮ? ᱥᱩᱢᱩᱝ ᱱᱤᱱᱟᱹᱧ ᱢᱮᱱᱟ, ᱟᱵᱚ ᱟᱸᱫᱷᱟ ᱯᱟᱹᱛᱭᱟᱹᱣ ᱨᱮ ᱵᱟᱵᱚ ᱛᱟᱦᱮᱱ ᱢᱟ᱾ ᱰᱟᱹᱱ, ᱡᱩᱜᱤᱱ ᱥᱮ ᱡᱟᱦᱟᱸᱭ ᱟᱢᱮ ᱵᱟᱱ ᱮ ᱢᱟᱨᱟᱣᱮᱫ ᱢᱮᱭᱟ ᱥᱮ ᱵᱟᱱ ᱟᱠᱟᱫ ᱢᱮᱭᱟᱭ, ᱥᱮ ᱟᱢ ᱡᱟᱦᱟᱸᱭ ᱱᱚᱡᱚᱨᱮ ᱞᱟᱜᱟᱣᱟᱢ ᱠᱟᱱᱟ, ᱥᱮ ᱡᱟᱦᱟᱸᱭ ᱟᱢᱨᱮᱱ ᱜᱤᱫᱽᱨᱟᱹᱭ ᱨᱩᱣᱟᱹᱜ ᱠᱟᱱ, ᱦᱟᱹᱥᱩᱜ ᱠᱟᱱ, ᱦᱟᱲᱟᱢ ᱵᱩᱲᱦᱤ ᱠᱚ ᱦᱟᱹᱥᱩᱜ ᱠᱟᱱ, ᱱᱚᱣᱟ ᱨᱮ ᱰᱟᱹᱱ ᱰᱟᱹᱯᱟᱹᱱ ᱨᱮᱱᱟᱜ ᱪᱮᱫ ᱦᱚᱸ ᱚᱨᱥᱚᱝ ᱵᱟᱹᱱᱩᱜ ᱟᱱᱟᱝ᱾ ᱱᱚᱣᱟ ᱫᱚ ᱡᱚᱛᱚ ᱟᱸᱫᱷᱟ ᱯᱟᱹᱛᱭᱟᱹᱣ ᱠᱟᱛᱷᱟ ᱠᱟᱱᱟ᱾ ᱱᱚᱣᱟ ᱡᱟᱦᱟᱸ ᱛᱤ ᱨᱮᱜᱮ ᱱᱚᱝᱠᱟᱱᱟᱜ ᱠᱟᱛᱷᱟ ᱦᱤᱡᱩᱜᱼᱟ, ᱩᱱ ᱨᱮᱜᱮ ᱵᱩᱡᱷᱟᱹᱣ ᱦᱩᱭᱩᱜᱼᱟ ᱡᱮ ᱩᱱᱤ ᱟᱢ ᱥᱟᱶᱛᱮ ᱵᱮᱠᱛᱤᱜᱚᱛᱚ ᱡᱟᱦᱟᱱᱟᱜ ᱞᱟᱹᱲᱦᱟᱹᱭ ᱢᱮᱱᱟᱜ ᱛᱟᱭᱟ, ᱵᱟᱝᱠᱷᱟᱱ ᱟᱢᱟᱜ ᱡᱩᱢᱤ ᱡᱟᱭᱜᱟ ᱪᱮᱛᱟᱱ ᱨᱮ ᱱᱚᱡᱚᱨ ᱢᱮᱱᱟᱜ ᱛᱟᱭᱟ᱾ ᱟᱨ ᱟᱢ ᱯᱚᱥᱲᱟ ᱢᱮ ᱞᱟᱹᱜᱤᱫ, ᱟᱢ ᱚᱸᱰᱮ ᱠᱷᱚᱱ ᱞᱟᱜᱟ ᱢᱮ ᱞᱟᱹᱜᱤᱫ, ᱟᱢ ᱪᱮᱛᱟᱱ ᱨᱮ ᱱᱟᱦᱟᱪᱟᱨ ᱠᱟᱛᱮᱱ ᱟᱢᱮ ᱚᱯᱚᱥᱚᱴᱚ ᱢᱮ ᱞᱟᱹᱜᱤᱫ, ᱟᱢᱮ ᱯᱚᱥᱲᱟ ᱢᱮ ᱞᱟᱹᱜᱤᱫ ᱱᱚᱣᱟ ᱠᱚᱭ ᱠᱟᱨᱥᱟᱡᱤᱭᱮᱫᱟ᱾ ᱡᱟᱦᱟᱸ ᱛᱤᱱ ᱨᱮᱜᱮ ᱱᱚᱝᱠᱟᱱᱟᱜ ᱡᱤᱱᱤᱥ ᱦᱤᱡᱩᱜᱼᱟ, ᱡᱟᱦᱟᱸ ᱛᱤᱱ ᱨᱮᱜᱮ ᱥᱩᱱᱩᱢ ᱜᱷᱟᱥᱟᱣ ᱠᱟᱛᱷᱟ ᱦᱤᱡᱩᱜᱼᱟ, ᱥᱩᱱᱩᱢ ᱯᱟᱸᱡᱟ ᱠᱟᱛᱷᱟ ᱦᱤᱡᱩᱜᱼᱟ, ᱩᱱ ᱨᱮᱜᱮ ᱥᱚᱱᱛᱚᱨᱚᱜ ᱛᱟᱵᱚᱱ ᱯᱮ᱾ ᱡᱟᱹᱥᱛᱤ ᱵᱟᱝ ᱞᱚᱜᱚᱱ ᱠᱟᱛᱮᱱ, ᱡᱟᱹᱥᱛᱤ ᱚᱱᱟ ᱠᱟᱛᱷᱟ ᱵᱟᱝ ᱥᱮᱸᱜᱮᱞ ᱢᱟᱲᱟᱝ ᱨᱮ ᱤᱧ ᱴᱷᱮᱱ ᱡᱳᱜᱟᱡᱳᱜᱽ ᱛᱟᱵᱚᱱ ᱯᱮ ᱟᱵᱚ ᱠᱷᱮᱨᱣᱟᱞ ᱠᱚ, ᱚᱱᱟ ᱫᱚ ᱡᱟᱦᱟᱸ ᱥᱴᱮᱴ ᱠᱷᱚᱱ ᱜᱮ, ᱡᱟᱦᱟᱸ ᱰᱤᱥᱴᱨᱤᱠᱴ ᱠᱷᱚᱱ ᱜᱮ᱾ ᱟᱨ ᱱᱚᱣᱟ ᱥᱟᱶᱛᱟ ᱠᱷᱚᱱᱟᱜ ᱰᱟᱹᱱ, ᱡᱟᱦᱟᱸᱭ ᱚᱱᱮᱧ ᱞᱟᱹᱭ ᱠᱮᱫ ᱛᱟᱞᱟᱝ ᱞᱮᱠᱟ, ᱰᱟᱹᱱ ᱢᱮᱱᱛᱮ ᱫᱚ ᱪᱮᱫ ᱜᱮ ᱵᱟᱹᱱᱩᱜ ᱟᱱᱟᱝ᱾ ᱰᱟᱹᱱ ᱠᱟᱛᱷᱟ ᱮᱲᱮ ᱠᱟᱛᱷᱟ ᱠᱟᱱᱟ, ᱟᱹᱰᱤ ᱢᱟᱨᱟᱝ ᱮᱲᱮ ᱠᱟᱛᱷᱟ ᱠᱟᱱᱟ, ᱟᱹᱰᱤ ᱢᱟᱨᱟᱝ ᱟᱸᱫᱷᱟ ᱯᱟᱹᱛᱭᱟᱹᱣ ᱠᱟᱛᱷᱟ ᱠᱟᱱᱟ᱾ ᱟᱨᱦᱚᱸ ᱫᱚᱦᱲᱟ ᱛᱤᱧ ᱞᱟᱹᱭᱟ, ᱡᱟᱦᱟᱸ ᱞᱮᱠᱟ ᱥᱟᱫᱚᱢ ᱵᱤᱞᱤ ᱵᱟᱹᱱᱩᱜᱼᱟ, ᱚᱱᱮ ᱚᱱᱠᱟ ᱰᱟᱹᱱ ᱦᱚᱸ ᱵᱟᱹᱱᱩᱜ ᱠᱚᱣᱟ, ᱠᱷᱟᱹᱞᱤ ᱧᱩᱢ ᱦᱟᱞᱟᱝ ᱥᱩᱢᱩᱝ ᱜᱮ᱾ ᱟᱭᱢᱟ ᱥᱟᱨᱦᱟᱣ᱾ ᱛᱮᱦᱮᱧ ᱟᱵᱚ ᱥᱟᱶ ᱛᱮᱜᱮ ᱛᱟᱦᱮᱸ ᱠᱟᱱᱟ ᱡᱟᱦᱟᱸ ᱫᱚ ᱨᱚᱵᱤᱱ ᱜᱚᱝᱠᱮ ᱛᱟᱹᱠᱤᱱ, ᱡᱟᱦᱟᱸ ᱫᱚ ᱱᱚᱣᱟ ᱡᱟᱦᱟᱸ ᱵᱚᱱ ᱧᱮᱞ ᱮᱫᱟ ᱦᱟᱸᱜ, ᱰᱟᱹᱱ ᱰᱟᱹᱯᱟᱹᱱ ᱨᱮᱱᱟᱜ ᱡᱟᱦᱟᱸ ᱜᱷᱚᱴᱚᱱᱟ ᱠᱚ ᱪᱟᱞᱟᱜ ᱠᱟᱱᱟ, ᱢᱤᱫ ᱠᱚᱱᱴᱨᱳᱵᱷᱟᱨᱥᱤ, ᱚᱱᱟ ᱥᱟᱶᱛᱮ ᱮᱲᱮ ᱠᱚ ᱪᱟᱞᱟᱜ ᱠᱟᱱᱟ, ᱱᱚᱣᱟ ᱠᱚ ᱤᱫᱤ ᱠᱟᱛᱮ ᱠᱤᱱ ᱠᱟᱹᱢᱤᱭᱮᱫᱟ ᱟᱨ ᱱᱤᱛ ᱢᱤᱫ ᱥᱤᱨᱯᱟᱹ ᱦᱚᱸᱠᱤᱱ ᱧᱟᱢ ᱟᱠᱟᱫᱟ, ᱡᱟᱦᱟᱸ ᱞᱮᱠᱟᱧ ᱞᱟᱹᱭᱟᱫ ᱵᱚᱱᱟ᱾ ᱟᱭᱢᱟ ᱥᱟᱨᱦᱟᱣ ᱜᱚᱝᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱪᱮᱫᱟᱜ ᱥᱮ ᱢᱤᱫ ᱚᱡᱷᱟ ᱠᱚ ᱞᱟᱹᱜᱤᱫ ᱛᱮ ᱢᱤᱫᱴᱟᱝ ᱪᱮᱞᱮᱧᱡᱽ ᱦᱚᱸ ᱛᱮᱭᱟᱨ ᱮᱱᱟ ᱡᱮ ᱟᱹᱵᱤᱱ ᱱᱚᱝᱠᱟᱱᱟᱜ ᱵᱤᱱ ᱠᱟᱹᱢᱤ ᱠᱟᱱᱟ, ᱮᱱᱠᱷᱟᱱ ᱦᱟᱯᱮᱱ ᱫᱤᱱ ᱨᱮ ᱟᱹᱵᱤᱱ ᱴᱷᱮᱱ ᱠᱚᱞ ᱦᱚᱸ ᱪᱟᱞᱟᱜᱼᱟ, ᱢᱤᱫᱴᱟᱝ ᱢᱟᱨᱟᱝ ᱧᱚᱜᱟᱜ ᱢᱤᱫᱴᱟᱝ ᱟᱱᱟᱴ ᱨᱮᱱᱟᱜ ᱥᱟᱢᱟᱝ ᱫᱟᱯᱨᱟᱢ ᱦᱚᱸ ᱠᱚᱨᱟᱣ ᱦᱩᱭ ᱫᱟᱲᱮᱭᱟᱜ ᱛᱟᱵᱤᱱᱟ᱾ ᱪᱚᱞᱚ, ᱟᱵᱚ ᱮᱠᱟᱞ, ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱮᱠᱟᱞ ᱟᱯᱮ ᱠᱚᱣᱟᱜ ᱡᱟᱦᱟᱸ ᱚᱯᱤᱱᱤᱭᱚᱱ, ᱚᱱᱟ ᱦᱚᱸ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱮᱠᱟᱞ, ᱡᱚᱦᱟᱨ ᱜᱮ᱾ ᱮᱠᱟᱞ᱾